ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱡᱤᱥᱩ ᱢᱟᱨᱟᱝ, ᱡᱟᱭ ᱢᱟᱹᱥᱤ ᱠᱤ᱾ ᱤᱥᱥᱚᱨ ᱵᱟᱵᱟᱣᱟᱜ ᱥᱟᱨᱦᱟᱣ ᱟᱨ ᱢᱚᱦᱤᱢᱟ ᱦᱩᱭᱩᱜ ᱛᱟᱭ, ᱮᱛᱮᱫ ᱩᱱᱤ ᱟᱨ ᱢᱤᱫ ᱫᱚᱢ ᱟᱹᱛ ᱟᱨ ᱚᱠᱛᱮ ᱮᱢ ᱠᱟᱜ ᱵᱚᱱᱟ᱾ ᱟᱵᱚᱣᱟᱜ ᱡᱤᱭᱚᱱ ᱨᱮ ᱢᱤᱫᱴᱮᱡ ᱢᱟᱨᱟᱝ ᱟᱹᱛ ᱟᱨ ᱚᱠᱛᱮ ᱛᱮᱦᱮᱧ ᱮ ᱮᱢ ᱠᱟᱣᱟᱜ ᱵᱚᱱᱟ, ᱥᱮ ᱟᱢᱟᱜ ᱡᱤᱭᱚᱱ ᱨᱮ ᱤᱥᱥᱚᱨ ᱟᱹᱛ ᱟᱨ ᱚᱠᱛᱮ ᱮᱢ ᱠᱟᱜ ᱢᱮᱭᱟ ᱛᱮᱦᱮᱧ ᱩᱱᱤᱭᱟᱜ ᱠᱟᱛᱷᱟ ᱠᱚ ᱥᱮᱫ ᱟᱢᱟᱜ ᱞᱩᱛᱩᱨ ᱵᱮᱫ ᱞᱟᱹᱜᱤᱫ ᱟᱨ ᱢᱤᱫᱴᱤᱡ ᱢᱚᱡᱽ ᱠᱟᱛᱷᱟ ᱟᱸᱡᱚᱢ ᱞᱟᱹᱜᱤᱫ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱢᱟ ᱟᱭᱢᱟ ᱨᱚᱠᱚᱢᱟᱜ ᱠᱟᱛᱷᱟ ᱠᱚᱢ ᱟᱸᱡᱚᱢ ᱮᱫᱟ, ᱟᱭᱢᱟ ᱨᱚᱠᱚᱢᱟᱜ ᱥᱤᱠᱷᱟᱹᱣᱱᱟ ᱠᱚᱢ ᱪᱮᱫ ᱮᱫᱟ ᱛᱮᱦᱮᱧ, ᱢᱮᱱᱠᱷᱟᱡ ᱛᱮᱦᱮᱧ ᱡᱤᱭᱚᱱ ᱨᱮᱭᱟᱜ ᱪᱮᱪᱮᱫᱟᱜ ᱞᱟᱹᱜᱤᱫ, ᱟᱛᱢᱤᱠ ᱡᱤᱭᱚᱱ ᱨᱮ ᱪᱮᱪᱮᱫᱟᱜ ᱞᱟᱹᱜᱤᱫ, ᱟᱛᱢᱤᱠ ᱡᱤᱭᱚᱱ ᱥᱮᱫ ᱞᱟᱦᱟᱜ ᱞᱟᱹᱜᱤᱫ ᱛᱮᱦᱮᱧ ᱤᱥᱥᱚᱨᱟᱜ ᱠᱟᱛᱷᱟ ᱠᱚ ᱟᱹᱰᱤ ᱡᱟᱹᱨᱩᱲᱟᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧᱟᱜ ᱱᱚᱣᱟ ᱠᱟᱹᱴᱤᱡ ᱟᱨ ᱦᱩᱰᱤᱧ ᱢᱟᱪᱷᱟ ᱵᱷᱤᱰᱤᱭᱳ ᱦᱚᱛᱮ ᱛᱮᱢ ᱵᱟᱰᱟᱭᱟ, ᱢᱤᱫᱴᱤᱡ ᱛᱩᱲᱤ ᱡᱟᱝ ᱞᱮᱠᱟ ᱡᱩᱫᱤ ᱟᱢ ᱨᱮ ᱜᱩᱱ ᱛᱟᱦᱮᱱ ᱠᱷᱟᱡ, ᱢᱤᱫᱴᱤᱡ ᱛᱩᱲᱤ ᱡᱟᱝ ᱞᱮᱠᱟ ᱜᱩᱱ ᱛᱟᱦᱮᱱ ᱠᱷᱟᱡ ᱟᱢ ᱨᱮ, ᱟᱢ ᱫᱚ ᱟᱹᱰᱤ ᱢᱟᱨᱟᱝᱟᱜ ᱠᱟᱛᱷᱟ ᱠᱚ ᱛᱮᱦᱮᱧ ᱟᱢᱮᱢ ᱪᱮᱫ ᱫᱟᱲᱮᱭᱟᱜᱼᱟ ᱟᱨ ᱟᱛᱢᱤᱠ ᱡᱤᱭᱚᱱ ᱟᱢᱟᱜ ᱵᱚᱫᱚᱞ ᱫᱟᱲᱮᱭᱟᱜᱼᱟ᱾ ᱛᱮᱦᱮᱧ ᱟᱢ ᱨᱮ ᱚᱱᱠᱟᱱᱟᱜ ᱢᱤᱫᱴᱤᱡ ᱛᱩᱲᱤ ᱡᱟᱝ ᱞᱮᱠᱟᱱᱟᱜ ᱢᱤᱫᱴᱤᱡ ᱜᱩᱱ ᱦᱩᱭᱩᱜ ᱡᱟᱹᱨᱩᱲ ᱠᱟᱱᱟ᱾ ᱟᱫᱚ ᱪᱮᱫ ᱜᱩᱱ ᱠᱟᱱᱟ, ᱚᱱᱟ ᱛᱮᱦᱮᱧ ᱱᱚᱣᱟ ᱵᱷᱤᱰᱤᱭᱳ ᱨᱮ ᱯᱩᱥᱴᱟᱹᱣ ᱛᱮᱢ ᱵᱟᱰᱟᱭᱟ᱾ ᱚᱱᱟ ᱤᱭᱟᱹᱛᱮᱧ ᱞᱟᱹᱭ ᱠᱮᱭᱟ, ᱱᱚᱣᱟ ᱵᱷᱤᱰᱤᱭᱳ ᱢᱟ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ᱾ ᱮᱴᱟᱜ ᱵᱷᱤᱰᱤᱭᱳ ᱞᱮᱠᱟ ᱟᱞᱚᱢ ᱜᱷᱟᱥᱟᱣ ᱯᱟᱨᱚᱢᱟ, ᱟᱞᱚᱢ ᱥᱠᱤᱯᱟ, ᱡᱮᱢᱚᱱ ᱢᱚᱡᱽ ᱛᱮᱢ ᱵᱟᱰᱟᱭ ᱫᱟᱲᱮᱭᱟᱜᱼᱟ᱾ ᱥᱟᱹᱨᱤᱜᱮ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢᱟᱜ ᱫᱤᱱ ᱫᱚ ᱟᱹᱰᱤ ᱫᱩᱠ ᱛᱮ ᱵᱤᱛᱟᱹᱜ ᱠᱟᱱ ᱛᱟᱢᱟ᱾ ᱥᱟᱹᱨᱤᱜᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢᱟᱜ ᱫᱤᱱᱟᱹᱢ ᱫᱤᱱ ᱫᱚ ᱟᱹᱰᱤ ᱢᱩᱥᱠᱤᱞ ᱛᱮ, ᱟᱹᱰᱤ ᱦᱟᱨᱚᱱ ᱛᱮ ᱯᱟᱨᱚᱢᱚᱜ ᱠᱟᱱᱟ, ᱟᱹᱰᱤ ᱵᱷᱟᱵᱽᱱᱟ ᱪᱤᱱᱛᱟᱹ ᱟᱛᱮ ᱯᱟᱨᱚᱢᱚᱜ ᱠᱟᱱᱟ, ᱟᱨ ᱟᱭᱢᱟ ᱨᱚᱠᱚᱢᱟᱜ ᱢᱩᱥᱠᱤᱞ ᱠᱚᱛᱮ ᱡᱷᱟᱹᱱᱴᱤ ᱞᱮᱠᱟᱢ ᱮᱥᱮᱫ ᱠᱟᱱᱟ, ᱟᱨ ᱟᱭᱢᱟ ᱨᱚᱠᱚᱢᱟᱜ ᱦᱟᱨᱚᱱ ᱟᱢᱟᱜ ᱡᱤᱭᱚᱱ ᱨᱮ ᱢᱮᱱᱟᱜᱼᱟ᱾ ᱛᱮᱦᱮᱧ ᱤᱥᱥᱚᱨᱟᱜ ᱱᱚᱣᱟ ᱠᱟᱛᱷᱟ ᱦᱚᱛᱮ ᱛᱮ ᱟᱢ ᱫᱚ ᱢᱤᱫᱴᱮᱡ ᱵᱟᱧᱪᱟᱣ ᱥᱟᱱᱟᱭᱮᱫᱮ ᱠᱟᱱᱟ, ᱟᱢ ᱚᱣᱟᱨ ᱥᱟᱱᱟᱭᱮᱫᱮ ᱠᱟᱱᱟ᱾ ᱟᱢᱟᱜ ᱢᱚᱱᱮ ᱛᱮᱦᱮᱧ ᱱᱚᱝᱠᱟᱱᱟᱜ ᱠᱟᱛᱷᱟ ᱨᱮ ᱞᱟᱜᱟᱣ ᱛᱟᱢ, ᱟᱢᱟᱜ ᱞᱩᱛᱩᱨ ᱚᱰᱟᱣ ᱢᱮ ᱱᱚᱝᱠᱟᱱᱟᱜ ᱠᱟᱛᱷᱟ ᱠᱚ ᱵᱟᱰᱟᱭ ᱞᱟᱹᱜᱤᱫ ᱟᱨ ᱵᱩᱡᱷᱟᱹᱣ ᱞᱟᱹᱜᱤᱫ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱥᱟᱹᱨᱤᱜᱮ ᱱᱚᱣᱟ ᱫᱷᱟᱹᱨᱛᱤ ᱫᱚ ᱟᱹᱰᱤ ᱢᱟᱨᱟᱝᱟᱜ ᱠᱟᱱᱟ ᱟᱨ ᱱᱚᱣᱟ ᱫᱷᱟᱹᱨᱛᱤ ᱨᱮ ᱟᱭᱢᱟ ᱢᱟᱱᱣᱟ ᱢᱮᱱᱟᱜ ᱠᱚᱣᱟ, ᱢᱮᱱᱠᱷᱟᱱ ᱢᱤᱫ ᱮᱴᱟᱜ ᱠᱚ ᱞᱟᱹᱜᱤᱫ ᱚᱠᱚᱭ ᱦᱚᱸ ᱵᱟᱝ ᱫᱟᱭᱟᱜ ᱠᱟᱱᱟ᱾ ᱜᱚᱴᱟ ᱫᱷᱟᱹᱨᱛᱤ ᱡᱩᱫᱤᱢ ᱫᱟᱬᱟ ᱯᱩᱨᱟᱹᱣ ᱞᱮᱠᱷᱟᱡ, ᱥᱟᱹᱨᱤᱜᱮ ᱟᱹᱰᱤ ᱠᱷᱟᱡ ᱜᱮ ᱵᱟᱧᱪᱟᱣ ᱨᱮᱭᱟᱜ ᱴᱷᱟᱹᱭ, ᱟᱹᱰᱤ ᱠᱷᱟᱡ ᱜᱮ ᱢᱤᱫᱴᱮᱡ ᱢᱚᱡᱽ ᱠᱟᱛᱷᱟ ᱟᱸᱡᱚᱢ ᱨᱮᱭᱟᱜ ᱴᱷᱟᱹᱭ ᱫᱚ ᱟᱢᱮᱢ ᱧᱟᱢᱟ᱾ ᱛᱮᱦᱮᱧ ᱟᱹᱰᱤ ᱢᱚᱡᱽ ᱟᱹᱛ ᱟᱨ ᱚᱠᱛᱮ ᱠᱟᱱᱟ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ᱾ ᱚᱠᱟ ᱫᱚ ᱡᱟᱣᱜᱮ ᱵᱷᱤᱰᱤᱭᱳ ᱠᱚ ᱟᱯᱞᱳᱰ ᱦᱩᱭᱩᱜ ᱠᱟᱱ ᱱᱚᱣᱟ ᱪᱮᱱᱮᱞ ᱨᱮ, ᱱᱚᱣᱟ ᱚᱱᱠᱟᱱᱟᱜ ᱵᱷᱤᱰᱤᱭᱳ ᱠᱚ ᱟᱢᱮᱢ ᱧᱟᱢ ᱜᱚᱫᱟ ᱟᱨ ᱚᱱᱟ ᱠᱚ ᱦᱚᱛᱮ ᱛᱮ ᱟᱢ ᱫᱚ ᱡᱤᱭᱚᱱ ᱨᱮᱭᱟᱜ ᱢᱚᱡᱽ ᱥᱤᱠᱷᱟᱹᱣᱱᱟᱢ ᱧᱟᱢᱟ ᱟᱨ ᱟᱢᱟᱜ ᱡᱤᱭᱚᱱ ᱨᱮ ᱢᱟᱨᱟᱝ ᱵᱚᱫᱚᱞ ᱦᱤᱡᱩᱜᱼᱟ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱫᱚ ᱢᱤᱫᱴᱮᱡ ᱠᱚᱭᱡᱚᱝ ᱴᱤᱢ ᱠᱟᱱᱟ ᱟᱨ ᱱᱚᱣᱟ ᱴᱤᱢ ᱨᱮ ᱟᱹᱰᱤ ᱟᱭᱢᱟ ᱩᱛᱟᱹᱨ ᱵᱚᱭᱦᱟ ᱢᱤᱥᱨᱟ ᱥᱟᱺᱜᱤᱧ ᱥᱟᱺᱜᱤᱧ, ᱥᱩᱨ ᱠᱷᱚᱡ ᱥᱟᱺᱜᱤᱧ ᱠᱷᱚᱡ, ᱟᱭᱢᱟ ᱟᱭᱢᱟ ᱨᱟᱡᱽ ᱠᱷᱚᱡ ᱟᱯᱮ ᱯᱮ ᱡᱚᱲᱟᱣ ᱠᱟᱱᱟ᱾ ᱟᱯᱮ ᱛᱤᱱᱟᱹᱜ ᱯᱮ ᱡᱚᱲᱟᱣ ᱠᱟᱱ, ᱡᱚᱛᱚ ᱠᱚ ᱞᱟᱹᱜᱤᱫ ᱟᱞᱮᱭᱟᱜ ᱱᱚᱣᱟ ᱴᱤᱢ ᱥᱮᱫ ᱠᱷᱚᱡ ᱟᱹᱰᱤ ᱟᱹᱰᱤ ᱥᱟᱨᱦᱟᱣ᱾ ᱤᱥᱥᱚᱨ ᱟᱯᱮ ᱡᱚᱛᱚ ᱜᱚᱲᱚ ᱟᱨᱮ ᱵᱷᱚᱨ ᱯᱮ ᱢᱟ᱾ ᱟᱞᱮᱭᱟᱜ ᱱᱚᱣᱟ ᱴᱤᱢ ᱠᱷᱚᱡ ᱤᱧ ᱵᱟᱰᱟᱭ ᱦᱚᱪᱚᱭᱮᱫ ᱯᱮ ᱠᱟᱱᱟ, ᱟᱯᱮ ᱛᱤᱱᱟᱹᱜ ᱯᱮ ᱡᱚᱲᱟᱣ ᱠᱟᱱ, ᱛᱤᱱᱟᱹᱜ ᱯᱮ ᱨᱮᱡᱤᱥᱴᱨᱮᱥᱚᱱ ᱠᱟᱱ, ᱟᱯᱮ ᱞᱟᱹᱜᱤᱫ ᱫᱤᱱᱟᱹᱢ ᱫᱤᱱ ᱞᱮ ᱠᱚᱭ ᱡᱚᱝ ᱫᱟ᱾ ᱢᱮᱛᱟᱜ ᱢᱮ, 24 ᱜᱷᱚᱱᱴᱟ ᱟᱨ ᱯᱩᱨᱟᱹ ᱵᱚᱪᱷᱚᱨ ᱟᱯᱮ ᱞᱟᱹᱜᱤᱫ ᱠᱚᱭ ᱡᱚᱝ ᱨᱮ ᱟᱞᱮ ᱡᱤᱢᱟᱹ ᱢᱮᱱᱟᱜ ᱞᱮᱭᱟ, ᱥᱮ ᱠᱚᱭ ᱡᱚᱝ ᱨᱮ ᱟᱞᱮ ᱞᱟᱜᱟ ᱦᱩᱣᱟ ᱞᱮ ᱛᱟᱦᱮᱱ ᱠᱟᱱᱟ᱾ ᱤᱥᱥᱚᱨ ᱫᱚ ᱟᱯᱮᱭᱟᱜ ᱢᱩᱥᱠᱤᱞ, ᱟᱯᱮᱭᱟᱜ ᱜᱷᱟᱨᱚᱸᱡᱽ ᱨᱮᱭᱟᱜ, ᱟᱯᱮᱭᱟᱜ ᱡᱟᱹᱨᱩᱲᱟᱜ, ᱟᱢᱟᱜ ᱵᱮᱠᱛᱤᱜᱚᱛ ᱡᱤᱭᱚᱱ ᱨᱮ ᱚᱠᱟ ᱡᱟᱹᱨᱩᱲᱟᱜ ᱠᱟᱱ, ᱚᱱᱟ ᱞᱟᱹᱜᱤᱫ ᱡᱮᱢᱚᱱ ᱤᱥᱥᱚᱨᱮ ᱫᱟᱭᱟᱢ, ᱟᱨ ᱚᱱᱟ ᱢᱩᱥᱠᱤᱞ ᱠᱷᱚᱡ ᱚᱠᱟ ᱞᱟᱹᱜᱤᱫ ᱛᱮᱦᱮᱧ ᱟᱢᱟᱜ ᱢᱟᱨᱟᱝ ᱟᱥ ᱢᱮᱱᱟᱜ, ᱚᱱᱟ ᱠᱷᱚᱡ ᱡᱮᱢᱚᱱ ᱟᱢᱮ ᱚᱣᱟᱨ ᱨᱟᱠᱟᱵ ᱢᱮ, ᱟᱨ ᱟᱭᱟᱜ ᱫᱩᱞᱟᱹᱲ, ᱟᱭᱟᱜ ᱨᱟᱹᱥᱠᱟᱹ, ᱟᱭᱟᱜ ᱵᱷᱚᱨ, ᱚᱠᱟ ᱫᱚ ᱥᱮᱨᱢᱟ ᱨᱟᱡᱽ ᱨᱮ ᱢᱮᱱᱟᱜ, ᱚᱱᱟ ᱥᱮᱨᱢᱟ ᱢᱩᱨᱟᱹᱭ ᱠᱷᱚᱡ ᱡᱮᱢᱚᱱ ᱟᱢᱟᱜ ᱡᱤᱭᱚᱱ ᱨᱮ ᱵᱷᱚᱨ ᱟᱨ ᱥᱟᱹᱦᱟᱹᱭᱮ ᱡᱟᱹᱲᱤ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱞᱟᱦᱟ ᱥᱮᱫ ᱧᱮᱞ ᱞᱟᱦᱟ ᱨᱮᱧ ᱞᱟᱹᱭ ᱠᱮᱭᱟ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱚᱠᱚᱭ ᱫᱚ ᱵᱟᱭᱵᱮᱞ ᱨᱮᱭᱟᱜ ᱠᱟᱛᱷᱟ ᱠᱚ ᱢᱟᱱᱚᱛᱮᱫ ᱠᱟᱱ ᱟᱨ ᱯᱨᱚᱵᱷᱩ ᱡᱤᱥᱩ ᱢᱟᱹᱥᱤ ᱟᱠᱚᱨᱮᱱ ᱵᱟᱵᱟᱧᱪᱟᱣᱤᱡ ᱢᱮᱱᱛᱮ, ᱟᱡᱨᱮᱱ ᱵᱟᱵᱟᱧᱪᱟᱣᱤᱡ ᱢᱮᱱᱛᱮ ᱟᱸᱜᱚᱪ ᱠᱟᱫᱮᱭᱟ, ᱮᱠᱮᱱ ᱩᱱᱠᱩ ᱞᱟᱹᱜᱤᱫ ᱠᱟᱱᱟ᱾ ᱡᱩᱫᱤ ᱛᱮᱦᱮᱧ ᱟᱢ ᱯᱨᱚᱵᱷᱩ ᱡᱤᱥᱩ ᱢᱟᱹᱥᱤ ᱵᱟᱵᱟᱧᱪᱟᱣᱤᱡ ᱢᱮᱱᱛᱮ ᱵᱟᱢ ᱟᱸᱜᱚᱪ ᱠᱟᱫᱮ ᱠᱷᱟᱡ, ᱥᱮ ᱫᱷᱚᱨᱚᱢ ᱥᱟᱥᱛᱚᱨ ᱱᱚᱣᱟ ᱵᱟᱭᱵᱮᱞ ᱫᱚ ᱢᱤᱫᱴᱮᱡ ᱟᱹᱣᱲᱤᱭᱟᱜ ᱜᱮ ᱢᱮᱛᱟᱜ ᱠᱟᱱᱟ, ᱛᱚᱵᱮ ᱟᱢ ᱴᱷᱮᱡ ᱯᱩᱥᱴᱟᱹᱣ ᱛᱮᱧ ᱞᱟᱹᱭᱫᱟ, ᱱᱚᱣᱟ ᱵᱷᱤᱰᱤᱭᱳ ᱫᱚ ᱟᱢ ᱞᱟᱹᱜᱤᱫ ᱫᱚ ᱵᱟᱝ ᱠᱟᱱᱟ᱾ ᱮᱱᱛᱮᱫ ᱧᱮᱞ ᱠᱟᱛᱮ ᱦᱚᱸ ᱡᱟᱦᱟᱱᱟᱜ ᱵᱟᱢ ᱪᱮᱫᱟ ᱟᱢ ᱫᱚ, ᱢᱮᱛᱟᱜ ᱢᱮ ᱟᱹᱣᱲᱤ ᱯᱟᱹᱛᱷᱟᱹᱣᱲᱤ ᱦᱩᱫᱤᱥ ᱦᱮᱡ ᱟᱢᱟ᱾ ᱮᱱᱦᱚᱸ ᱚᱪᱚᱜᱚᱜ ᱞᱟᱦᱟᱨᱮ ᱟᱢᱤᱧ ᱵᱟᱰᱟᱭ ᱦᱚᱪᱚᱭᱮᱫ ᱢᱮ ᱠᱟᱱᱟ, ᱥᱟᱹᱨᱤ ᱵᱟᱧᱪᱟᱣ ᱟᱨ ᱡᱟᱭᱡᱩᱜᱽ ᱡᱤᱭᱚᱱ ᱫᱚ ᱡᱤᱥᱩ ᱢᱟᱹᱥᱤ ᱦᱚᱛᱮ ᱛᱮᱜᱮ ᱢᱮᱱᱟᱜᱼᱟ, ᱟᱨ ᱵᱟᱭᱵᱮᱞ ᱦᱚᱛᱮ ᱛᱮᱜᱮ ᱟᱢ ᱫᱚ ᱡᱟᱭᱡᱩᱜᱽ ᱡᱤᱭᱚᱱ ᱨᱮᱭᱟᱜ ᱵᱟᱵᱚᱛ ᱨᱮ ᱟᱢᱮᱢ ᱵᱟᱰᱟᱭ ᱫᱟᱲᱮᱭᱟᱜᱼᱟ, ᱟᱨ ᱥᱟᱹᱨᱤᱭᱟᱜ ᱛᱮᱫ ᱫᱚ ᱟᱢᱮᱢ ᱵᱟᱰᱟᱭ ᱫᱟᱲᱮᱭᱟᱜᱼᱟ ᱛᱮᱦᱮᱧ ᱵᱟᱭᱵᱮᱞ ᱨᱮᱭᱟᱜ ᱠᱟᱛᱷᱟ ᱦᱚᱛᱮ ᱛᱮᱜᱮ᱾ ᱟᱫᱚ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱵᱷᱤᱰᱤᱭᱳ ᱟᱢᱮᱢ ᱧᱮᱧᱮᱞ ᱠᱟᱱᱟ, ᱟᱨ ᱵᱷᱤᱰᱤᱭᱳ ᱨᱮᱭᱟᱜ ᱮᱦᱚᱵ ᱨᱮ ᱚᱠᱟᱧ ᱞᱟᱹᱭ ᱠᱮᱫ ᱛᱟᱵᱚᱱ, ᱢᱤᱫᱴᱤᱡ ᱛᱩᱲᱤ ᱡᱟᱝ ᱞᱮᱠᱟ ᱡᱩᱫᱤ ᱟᱢᱨᱮ ᱵᱤᱥᱣᱟᱹᱥ ᱛᱟᱦᱮᱱ ᱠᱷᱟᱡ, ᱢᱤᱫᱴᱤᱡ ᱛᱩᱲᱤ ᱡᱟᱝ ᱞᱮᱠᱟ ᱜᱩᱱ ᱡᱩᱫᱤ ᱟᱢᱨᱮ ᱛᱟᱦᱮᱱ ᱠᱷᱟᱡ, ᱟᱢ ᱫᱚ ᱥᱟᱹᱨᱤᱜᱮ ᱟᱛᱢᱤᱠ ᱠᱟᱛᱷᱟ ᱠᱚᱢ ᱵᱟᱰᱟᱭ ᱫᱟᱲᱮᱭᱟᱜᱼᱟ, ᱟᱛᱢᱤᱠ ᱡᱤᱭᱚᱱ ᱵᱟᱵᱚᱫ ᱨᱮ ᱟᱢᱮᱢ ᱵᱟᱰᱟᱭ ᱫᱟᱲᱮᱭᱟᱜᱼᱟ, ᱟᱨ ᱥᱟᱹᱨᱤᱭᱟᱜ ᱛᱮᱫ ᱪᱮᱫ ᱠᱟᱱᱟ ᱟᱨ ᱤᱥᱥᱚᱨᱟᱜ ᱫᱩᱞᱟᱹᱲ ᱫᱚ ᱪᱮᱫ ᱞᱮᱠᱟ ᱟᱢᱟᱜ ᱡᱤᱭᱚᱱ ᱨᱮ ᱦᱤᱡᱩᱜᱼᱟ, ᱚᱱᱟ ᱵᱟᱵᱚᱫ ᱨᱮ ᱯᱩᱥᱴᱟᱹᱣ ᱛᱮ ᱟᱢᱮᱢ ᱵᱟᱰᱟᱭ ᱫᱟᱲᱮᱭᱟᱜᱼᱟ᱾ ᱥᱟᱹᱨᱤᱜᱮ ᱛᱮᱦᱮᱧ ᱡᱩᱫᱤ ᱵᱟᱭᱵᱮᱞ ᱠᱷᱚᱡ, ᱡᱩᱫᱤ ᱟᱢ ᱴᱷᱮᱡ ᱛᱮᱦᱮᱧ ᱱᱤᱛᱚᱜ ᱵᱟᱭᱵᱮᱞ ᱢᱮᱱᱟᱜ ᱠᱷᱟᱡ, ᱟᱢ ᱦᱚᱸ ᱢᱟ ᱧᱟᱢ ᱢᱮ, ᱟᱨ ᱵᱟᱠᱷᱟᱡ ᱚᱞ ᱫᱚᱦᱚ ᱠᱟᱢ, ᱟᱨ ᱵᱟᱝᱠᱷᱟᱡ ᱫᱤᱥᱟᱹ ᱫᱚᱦᱚ ᱠᱟᱢ᱾ ᱢᱟᱛᱷᱟᱭ ᱵᱷᱟᱹᱜᱤ ᱥᱚᱢᱵᱟᱫ 13 ᱦᱟᱹᱴᱤᱧ 31 ᱠᱟᱹᱞᱤ ᱨᱮᱭ ᱢᱮᱱᱫᱟ, ᱛᱩᱲᱤ ᱡᱟᱝ ᱞᱮᱠᱟᱱᱟᱜ ᱠᱟᱱᱟ ᱥᱤᱨᱢᱟ ᱨᱟᱡᱽ ᱫᱚ᱾ ᱚᱠᱚᱭ ᱫᱚ ᱚᱱᱟᱭ ᱮᱨ ᱫᱟ, ᱟᱭᱟᱜ ᱢᱚᱡᱽ ᱵᱟᱲᱜᱮ ᱨᱮ ᱮᱨ ᱫᱟ, ᱟᱨ ᱚᱱᱟ ᱫᱚ ᱡᱟᱱᱟᱢᱚᱜ ᱠᱟᱱᱟ, ᱟᱨ ᱟᱭᱢᱟ ᱩᱛᱟᱹᱨ ᱯᱷᱚᱞᱚᱱᱛᱚ ᱦᱩᱭᱩᱜ ᱠᱟᱱᱟ, ᱟᱭᱢᱟ ᱫᱟᱱᱟ ᱦᱩᱭᱩᱜ ᱠᱟᱱᱟ, ᱢᱮᱛᱟᱜ ᱢᱮ ᱚᱱᱟ ᱠᱷᱚᱡ ᱟᱭᱢᱟ ᱩᱛᱟᱹᱨ ᱥᱟᱸᱜᱮᱜ ᱠᱟᱱᱟ, ᱟᱹᱰᱤ ᱰᱷᱮᱨᱚᱜ ᱠᱟᱱᱟ᱾ ᱟᱨ ᱚᱠᱚᱭ ᱚᱱᱟᱭ ᱪᱟᱥᱮᱫ ᱠᱟᱱ, ᱢᱮᱛᱟᱜ ᱢᱮ ᱢᱤᱫᱴᱤᱡ ᱛᱩᱲᱤ ᱡᱟᱝ, ᱛᱩᱲᱤ ᱡᱟᱝ ᱫᱚ ᱟᱹᱰᱤ ᱠᱟᱹᱴᱤᱡᱟᱜ ᱠᱟᱱᱟ, ᱟᱨ ᱚᱱᱟᱭ ᱩᱱᱤ ᱫᱚᱭ ᱮᱨ ᱫᱟ ᱟᱭᱟᱜ ᱢᱚᱡᱽ ᱵᱟᱲᱜᱮ ᱦᱟᱥᱟ ᱨᱮ, ᱚᱱᱟᱭ ᱮᱨ ᱫᱟ, ᱟᱨ ᱚᱱᱟ ᱫᱚ ᱡᱟᱱᱟᱢᱚᱜ ᱠᱟᱱᱟ, ᱟᱨ ᱟᱹᱰᱤ ᱢᱚᱡᱽ ᱦᱟᱹᱨᱭᱟᱹᱲ ᱜᱮ ᱦᱩᱭᱩᱜ ᱠᱟᱱᱟ᱾ ᱟᱨ ᱚᱱᱟ ᱠᱷᱚᱡ ᱡᱩᱫᱤ ᱩᱱᱤ ᱢᱤᱫᱴᱮᱡ ᱪᱟᱥᱟ ᱦᱚᱲ ᱠᱟᱱᱟᱭ, ᱢᱮᱛᱟᱜ ᱢᱮ ᱚᱱᱟ ᱠᱷᱚᱡ ᱟᱭᱢᱟ ᱩᱯᱡᱟᱣ ᱦᱩᱭᱩᱜ ᱠᱟᱱᱟ, ᱟᱭᱢᱟ ᱩᱛᱟᱹᱨ ᱦᱩᱭᱩᱜ ᱠᱟᱱ ᱛᱟᱭᱟ, ᱚᱱᱟᱭ ᱥᱩᱱᱩᱢ ᱦᱚᱪᱚᱭᱮᱫᱟ, ᱚᱱᱟᱭ ᱟᱹᱠᱷᱨᱤᱧ ᱫᱟ, ᱟᱨ ᱚᱱᱠᱟ ᱞᱮᱠᱟᱛᱮ ᱟᱭᱟᱜ ᱨᱳᱡᱽᱜᱟᱨ ᱨᱮᱭᱟᱜ ᱢᱤᱫᱴᱮᱡ ᱥᱨᱳᱛ ᱦᱩᱭᱩᱜ ᱠᱟᱱ ᱛᱟᱭᱟ᱾ ᱟᱨ ᱚᱱᱟᱛᱮ ᱟᱭᱟᱜ ᱜᱷᱟᱨᱚᱸᱡᱽ ᱪᱟᱞᱟᱜ ᱠᱟᱱᱟ᱾ ᱚᱱᱟᱛᱮ ᱜᱷᱟᱨᱚᱸᱡᱽ ᱪᱟᱞᱟᱜ ᱠᱟᱱᱛᱮ ᱟᱠᱚ ᱜᱷᱟᱨᱚᱸᱡᱽ ᱨᱮ ᱡᱚᱛᱚ ᱨᱟᱹᱥᱠᱟᱹ ᱛᱮᱠᱚ ᱛᱟᱦᱮᱱ ᱠᱟᱱᱟ᱾ ᱫᱚᱥᱟᱨᱟᱜ ᱢᱤᱫᱴᱮᱡ ᱵᱚᱱ ᱧᱮᱞᱟ, ᱢᱟᱛᱷᱟᱭ ᱵᱷᱟᱹᱜᱤ ᱥᱚᱢᱵᱟᱫ 17 ᱦᱟᱹᱴᱤᱧ 20 ᱠᱟᱹᱞᱤ ᱨᱮ ᱢᱮᱱᱫᱟ, ᱡᱩᱫᱤ ᱛᱩᱲᱤ ᱡᱟᱝ ᱞᱮᱠᱟ ᱟᱢᱟᱜ ᱵᱤᱥᱣᱟᱹᱥ ᱛᱟᱦᱮᱱ ᱠᱷᱟᱡ, ᱡᱩᱫᱤ ᱛᱩᱲᱤ ᱡᱟᱝ ᱞᱮᱠᱟ ᱦᱚᱸ ᱟᱯᱮ ᱨᱮ ᱵᱤᱥᱣᱟᱹᱥ ᱛᱟᱦᱮᱱ ᱠᱷᱟᱡ, ᱟᱨ ᱡᱩᱫᱤᱢ ᱢᱮᱛᱟᱣᱟᱜ ᱠᱷᱟᱡ, ᱱᱚᱣᱟ ᱵᱩᱨᱩ ᱨᱟᱠᱟᱵ ᱠᱟᱛᱮ ᱦᱟᱱᱟᱥᱟ ᱡᱮᱢᱚᱱ ᱪᱟᱞᱟᱜ, ᱛᱚᱵᱮ ᱥᱟᱹᱨᱤᱜᱮ ᱪᱟᱞᱟᱜᱼᱟ᱾ ᱱᱚᱰᱮ ᱪᱮᱫ ᱮ ᱢᱮᱱᱫᱟ? ᱵᱤᱥᱣᱟᱹᱥ᱾ ᱟᱢ ᱵᱷᱤᱛᱨᱤ ᱨᱮ ᱡᱩᱫᱤ ᱩᱱ ᱢᱟᱨᱟᱝ ᱵᱤᱥᱣᱟᱹᱥ ᱛᱟᱦᱮᱱ ᱠᱷᱟᱡ, ᱠᱟᱹᱴᱤᱡ ᱢᱟᱪᱷᱟ ᱛᱩᱲᱤ ᱡᱟᱝ ᱞᱮᱠᱟ ᱦᱚᱸ ᱠᱟᱹᱴᱤᱡ ᱪᱟᱞᱟᱝ ᱟᱢ ᱨᱮ ᱵᱤᱥᱣᱟᱹᱥ ᱛᱟᱦᱮᱱ ᱠᱷᱟᱡ, ᱟᱨ ᱡᱩᱫᱤᱢ ᱢᱮᱛᱟᱣᱟᱜ ᱠᱷᱟᱡ, ᱱᱚᱣᱟ ᱵᱩᱨᱩ ᱱᱚᱣᱟ ᱥᱟ ᱠᱷᱚᱡ ᱦᱟᱱᱟ ᱥᱟ ᱡᱮᱢᱚᱱ ᱪᱟᱞᱟᱜ᱾ ᱟᱫᱚ ᱱᱚᱰᱮ ᱛᱮᱦᱮᱧ ᱵᱩᱡᱷᱟᱹᱣ ᱨᱮᱭᱟᱜ ᱟᱵᱚᱣᱟᱜ ᱡᱟᱹᱨᱩᱲ ᱠᱟᱱᱟ, ᱚᱱᱟ ᱵᱤᱥᱣᱟᱹᱥ ᱮ ᱠᱷᱚᱡᱚᱜ ᱠᱟᱱᱟ ᱤᱥᱥᱚᱨ ᱫᱚ᱾ ᱟᱢᱟᱜ ᱡᱤᱭᱚᱱ ᱨᱮ ᱟᱭᱢᱟ ᱩᱛᱟᱹᱨ ᱠᱟᱹᱢᱤ ᱵᱟᱝ ᱯᱩᱨᱟᱹᱜ ᱠᱟᱱᱟ᱾ ᱟᱢᱟᱜ ᱡᱤᱭᱚᱱ ᱨᱮ ᱟᱢ ᱨᱤᱱ ᱠᱚᱨᱡᱟ ᱛᱮᱢ ᱛᱟᱦᱮᱱ ᱠᱟᱱᱟ᱾ ᱟᱯᱮᱭᱟᱜ ᱜᱷᱟᱨᱚᱸᱡᱽ ᱨᱮ ᱨᱩᱣᱟᱹ ᱦᱟᱹᱥᱩ ᱵᱟᱝ ᱪᱟᱵᱟᱜ ᱠᱟᱱᱟ᱾ ᱟᱵᱮᱱ ᱡᱩᱨᱤ ᱯᱟᱹᱨᱤ ᱨᱮ ᱮᱯᱮᱨ ᱦᱮᱸᱰᱮᱡ ᱵᱟᱝ ᱪᱟᱵᱟᱜ ᱠᱟᱱᱟ᱾ ᱤᱸᱫᱤᱫ ᱡᱷᱚᱜᱽᱲᱟ ᱵᱟᱝ ᱪᱟᱵᱟᱜ ᱠᱟᱱᱟ᱾ ᱜᱤᱫᱽᱨᱟᱹ ᱠᱚ ᱟᱢᱟᱜ ᱠᱟᱛᱷᱟ ᱵᱟᱠᱚ ᱟᱸᱡᱚᱢ ᱫᱟ᱾ ᱟᱛᱳ ᱨᱮ ᱢᱚᱡᱽ ᱛᱮ ᱵᱟᱢ ᱛᱟᱦᱮᱸ ᱫᱟᱲᱮᱭᱟᱜ ᱠᱟᱱᱟ᱾ ᱟᱨ ᱚᱱᱠᱟ ᱞᱮᱠᱟᱱᱟᱜ ᱟᱹᱰᱤ ᱟᱭᱢᱟ ᱩᱛᱟᱹᱨ ᱦᱟᱨᱚᱱ ᱟᱨ ᱠᱚᱥᱴᱚ ᱛᱮᱦᱮᱧ ᱟᱢᱟᱜ ᱡᱤᱭᱚᱱ ᱨᱮᱫᱚ ᱚᱱᱟ ᱡᱷᱟᱹᱱᱴᱤ ᱪᱮᱫ ᱞᱮᱠᱟ ᱵᱟᱲᱜᱮ ᱵᱚᱱ ᱮᱥᱮᱫ ᱠᱟᱜ ᱠᱷᱟᱱ, ᱚᱱᱮ ᱚᱱᱠᱟ ᱮᱥᱮᱫ ᱪᱟᱵᱟᱣ ᱠᱟᱱᱟ᱾ ᱟᱨ ᱵᱟᱧᱪᱟᱣ ᱨᱮᱭᱟᱜ ᱴᱷᱟᱹᱭ ᱫᱚ ᱚᱠᱟ ᱥᱮᱫ ᱜᱮ ᱵᱟᱢ ᱧᱮᱞ ᱧᱟᱢ ᱫᱟ᱾ ᱛᱮᱦᱮᱧ ᱟᱢ ᱵᱤᱥᱣᱟᱹᱥᱚᱜ ᱢᱮ, ᱚᱱᱟ ᱛᱩᱲᱤ ᱡᱟᱝ ᱞᱮᱠᱟ ᱡᱩᱫᱤ ᱤᱥᱥᱚᱨᱟᱜ ᱠᱟᱛᱷᱟ ᱨᱮ, ᱛᱩᱲᱤ ᱡᱟᱝ ᱞᱮᱠᱟ ᱡᱩᱫᱤ ᱯᱨᱚᱵᱷᱩ ᱡᱤᱥᱩ ᱢᱟᱹᱥᱤ ᱨᱮ, ᱛᱩᱲᱤ ᱡᱟᱝ ᱞᱮᱠᱟ ᱡᱩᱫᱤ ᱥᱤᱥᱤᱨᱡᱟᱹᱣᱤᱡ ᱤᱥᱥᱚᱨ ᱨᱮ ᱟᱢᱟᱜ ᱵᱤᱥᱣᱟᱹᱥ ᱡᱩᱫᱤ ᱛᱟᱦᱮᱱ ᱠᱷᱟᱡ, ᱟᱨᱮᱢ ᱢᱮᱛᱟᱣᱟᱜ ᱠᱷᱟᱡ ᱱᱚᱣᱟ ᱵᱩᱨᱩ ᱩᱴᱷᱟᱹᱣ ᱠᱟᱛᱮ ᱥᱮ ᱨᱟᱠᱟᱵ ᱠᱟᱛᱮ ᱦᱟᱱᱟᱥᱟ ᱪᱟᱞᱟᱜ, ᱛᱚᱵᱮ ᱪᱟᱞᱟᱜᱼᱟ᱾ ᱟᱫᱚ ᱚᱱᱟ ᱵᱩᱨᱩ ᱫᱚ ᱪᱮᱫ ᱠᱟᱱᱟ? ᱱᱚᱣᱟ ᱛᱮᱦᱮᱧ ᱟᱵᱚ ᱵᱩᱡᱷᱟᱹᱣ ᱟᱹᱰᱤ ᱡᱟᱹᱨᱩᱲ ᱠᱟᱱᱟ᱾ ᱟᱹᱰᱤ ᱡᱟᱹᱨᱩᱲ ᱛᱮ ᱟᱢ ᱚᱱᱟ ᱵᱟᱰᱟᱭ ᱦᱩᱭᱩᱜ ᱛᱟᱢᱟ, ᱚᱱᱟ ᱵᱩᱨᱩ ᱫᱚ ᱪᱮᱫ ᱠᱟᱱᱟ ᱟᱵᱚᱣᱟᱜ ᱡᱤᱭᱚᱱ ᱨᱮ᱾ ᱟᱹᱰᱤ ᱟᱭᱢᱟ ᱩᱛᱟᱹᱨ ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱦᱟᱨᱚᱱ ᱟᱨ ᱠᱚᱥᱴᱚ ᱠᱚ ᱦᱤᱡᱩᱜ ᱠᱟᱱᱟ᱾ ᱢᱮᱛᱟᱜ ᱢᱮ, ᱢᱤᱫ ᱦᱚᱲᱟᱜ ᱡᱤᱭᱚᱱ ᱨᱮ ᱡᱩᱫᱤ ᱨᱩᱣᱟᱹ ᱦᱟᱹᱥᱩ ᱦᱤᱡᱩᱜ ᱠᱟᱱ ᱠᱷᱟᱡ, ᱩᱱᱤᱭᱟᱜ ᱡᱤᱭᱚᱱ ᱨᱮᱫᱚ ᱚᱱᱟ ᱫᱚ ᱪᱮᱫ ᱠᱟᱱᱟ? ᱱᱚᱣᱟ ᱫᱷᱟᱹᱨᱛᱤ ᱛᱟᱲᱟᱢ ᱨᱮᱢᱟ ᱮᱱᱛᱮᱫ ᱡᱚᱛᱚ ᱦᱚᱲ ᱱᱚᱨᱢᱟᱞ ᱛᱮ ᱛᱟᱦᱮᱸ ᱥᱟᱱᱟᱭᱮᱫ ᱵᱚᱱ ᱠᱟᱱᱟ, ᱟᱹᱰᱤ ᱢᱚᱡᱽ ᱛᱮ ᱛᱟᱦᱮᱸ ᱥᱟᱱᱟᱭᱮᱫ ᱵᱚᱱ ᱠᱟᱱᱟ, ᱥᱩᱞᱩᱠ ᱛᱮ ᱛᱟᱦᱮᱸ ᱥᱟᱱᱟᱭᱮᱫ ᱵᱚᱱ ᱠᱟᱱᱟ᱾ ᱟᱨ ᱡᱩᱫᱤ ᱚᱱᱟ ᱥᱩᱞᱩᱠ ᱜᱷᱟᱨᱚᱸᱡᱽ ᱨᱮ ᱨᱩᱣᱟᱹ ᱦᱟᱹᱥᱩ ᱦᱩᱭᱩᱜ ᱠᱟᱱ ᱠᱷᱟᱡ, ᱛᱚᱵᱮ ᱚᱱᱟ ᱜᱷᱟᱨᱚᱸᱡᱽ ᱞᱟᱹᱜᱤᱫ ᱚᱱᱟ ᱨᱩᱣᱟᱹ ᱦᱟᱹᱥᱩ, ᱚᱱᱟ ᱦᱟᱹᱥᱩ ᱫᱚ, ᱚᱱᱟ ᱨᱩᱣᱟᱹ ᱫᱚ ᱢᱤᱫᱴᱮᱡ ᱵᱩᱨᱩ ᱞᱮᱠᱟᱱᱟᱜ ᱠᱟᱱᱟ᱾ ᱟᱨ ᱵᱤᱥᱣᱟᱹᱥ ᱛᱮ ᱚᱱᱟ ᱨᱩᱣᱟᱹ ᱦᱟᱹᱥᱩ ᱞᱟᱹᱜᱤᱫ ᱡᱩᱫᱤᱢ ᱠᱚᱭ ᱡᱚᱝ ᱞᱮᱠᱷᱟᱡ, ᱥᱟᱹᱨᱤᱜᱮ ᱤᱥᱥᱚᱨ ᱫᱚᱭ ᱟᱸᱡᱚᱢ ᱫᱟ᱾ ᱚᱠᱟᱢ ᱨᱟᱱᱚᱜ ᱠᱟᱱ, ᱤᱥᱥᱚᱨ ᱫᱚ ᱚᱱᱟ ᱨᱟᱱᱮ ᱵᱷᱚᱨᱟᱜ ᱠᱟᱱᱟ ᱟᱨ ᱟᱢᱮᱢ ᱵᱩᱜᱤᱜ ᱠᱟᱱᱟ᱾ ᱛᱚᱵᱮ ᱟᱢᱟᱜ ᱜᱷᱟᱨᱚᱸᱡᱽ ᱠᱷᱚᱡ ᱚᱱᱟ ᱵᱩᱨᱩ ᱫᱚ ᱪᱤᱠᱟᱹᱜ ᱠᱟᱱᱟ? ᱚᱪᱚᱜᱚᱜ ᱠᱟᱱᱟ᱾ ᱚᱪᱚᱜᱚᱜ ᱠᱟᱱᱟ ᱥᱮ ᱵᱟᱝ? ᱥᱟᱹᱨᱤ ᱜᱮᱵᱚᱱ ᱧᱮᱞ ᱠᱮᱭᱟ, ᱚᱱᱟ ᱨᱩᱣᱟᱹ ᱦᱟᱹᱥᱩ ᱚᱪᱚᱜᱚᱜ ᱠᱟᱱ ᱠᱷᱟᱡ ᱟᱵᱚᱣᱟᱜ ᱜᱷᱟᱨᱚᱸᱡᱽ ᱨᱮ ᱟᱹᱰᱤ ᱨᱟᱹᱥᱠᱟᱹ ᱦᱤᱡᱩᱜ ᱠᱟᱱᱟ᱾ ᱟᱵᱚ ᱡᱚᱛᱚ ᱦᱚᱲ ᱵᱚᱱ ᱨᱟᱹᱥᱠᱟᱹᱜ ᱠᱟᱱᱟ, ᱚ, ᱰᱮᱱᱟ ᱠᱚᱲᱟ ᱫᱚ ᱨᱩᱣᱟᱹ ᱦᱟᱹᱥᱩ ᱠᱷᱚᱡ ᱮ ᱡᱩᱛ ᱮᱱᱟ, ᱚ, ᱢᱟᱨᱟᱝᱤᱡ ᱫᱟᱫᱟ ᱫᱚ ᱨᱩᱣᱟᱹ ᱠᱷᱚᱡ ᱮ ᱡᱩᱛ ᱮᱱᱟ, ᱚ, ᱵᱟᱵᱟ ᱫᱚᱭ ᱨᱩᱣᱟᱹᱜ ᱠᱟᱱ ᱛᱟᱦᱮᱸᱧᱟ, ᱨᱩᱣᱟᱹ ᱦᱟᱹᱥᱩ ᱠᱷᱚᱡ ᱮ ᱡᱩᱛ ᱮᱱᱟ, ᱜᱚᱜᱚᱭ ᱨᱩᱣᱟᱹᱜ ᱠᱟᱱ ᱛᱟᱦᱮᱸᱧᱟ, ᱥᱮ ᱵᱟᱹᱦᱩᱭ ᱨᱩᱣᱟᱹᱜ ᱠᱟᱱ ᱛᱟᱦᱮᱸᱧᱟ, ᱚᱱᱟ ᱨᱩᱣᱟᱹ ᱠᱷᱚᱡ ᱮ ᱡᱩᱛ ᱮᱱᱟ᱾ ᱜᱷᱟᱨᱚᱸᱡᱽ ᱨᱮ ᱥᱩᱞᱩᱠ ᱛᱮᱵᱚᱱ ᱛᱟᱦᱮᱸ ᱫᱟᱲᱮᱭᱟᱜ ᱠᱟᱱᱟ᱾ ᱚᱠᱟ ᱴᱮᱱᱥᱚᱱ ᱛᱟᱦᱮᱱ ᱠᱟᱱ, ᱚᱠᱟ ᱪᱤᱱᱛᱟᱹ ᱛᱟᱦᱮᱸ ᱠᱟᱱ, ᱚᱱᱟ ᱪᱤᱱᱛᱟᱹ ᱚᱠᱟ ᱛᱟᱦᱮᱱ ᱠᱟᱱ ᱜᱷᱟᱱᱮ ᱜᱷᱟᱱᱮ, ᱚᱱᱟ ᱫᱚ ᱪᱟᱵᱟᱜ ᱠᱟᱱᱟ᱾ ᱢᱮᱛᱟᱜ ᱢᱮ, ᱟᱵᱚᱣᱟᱜ ᱡᱤᱭᱚᱱ ᱨᱮ ᱵᱮᱥᱩᱞᱩᱠ ᱫᱚ ᱢᱤᱫᱴᱮᱡ ᱵᱩᱨᱩ ᱞᱮᱠᱟᱱᱟᱜ ᱠᱟᱱᱟ᱾ ᱢᱮᱛᱟᱜ ᱢᱮ, ᱨᱩᱣᱟᱹ ᱦᱟᱹᱥᱩ ᱫᱚ ᱟᱵᱚᱣᱟᱜ ᱡᱤᱭᱚᱱ ᱨᱮ ᱢᱤᱫᱴᱮᱡ ᱵᱩᱨᱩ ᱞᱮᱠᱟᱱᱟᱜ ᱠᱟᱱᱟ᱾ ᱢᱮᱛᱟᱜ ᱢᱮ, ᱨᱤᱱ ᱦᱟᱢᱟᱞ ᱵᱚᱡᱷᱟ ᱫᱚ ᱟᱵᱚᱣᱟᱜ ᱡᱤᱭᱚᱱ ᱨᱮ ᱢᱤᱫᱴᱮᱡ ᱵᱩᱨᱩ ᱞᱮᱠᱟᱱᱟᱜ ᱠᱟᱱᱟ᱾ ᱟᱨ ᱡᱩᱫᱤ ᱛᱮᱦᱮᱧ ᱟᱢ ᱨᱮ ᱚᱱᱟ ᱛᱩᱲᱤ ᱡᱟᱝ ᱞᱮᱠᱟ ᱵᱤᱥᱣᱟᱹᱥ ᱠᱟᱹᱴᱤᱡ ᱪᱟᱞᱟᱝ, ᱠᱟᱹᱴᱤᱡ ᱪᱟᱞᱟᱝ ᱡᱩᱫᱤ ᱵᱤᱥᱣᱟᱹᱥ ᱛᱟᱦᱮᱱ ᱠᱷᱟᱡ, ᱟᱢᱟᱜ ᱡᱤᱭᱚᱱ ᱨᱮ ᱤᱥᱥᱚᱨᱟᱜ ᱫᱩᱞᱟᱹᱲ ᱟᱢᱮᱢ ᱧᱮᱞᱟ᱾ ᱤᱥᱥᱚᱨ ᱫᱚ ᱟᱢ ᱴᱷᱮᱡ ᱛᱩᱲᱤ ᱡᱟᱝ ᱞᱮᱠᱟᱱᱟᱜ ᱦᱚᱸ ᱵᱤᱥᱣᱟᱹᱥ ᱮ ᱠᱷᱚᱡᱚᱜ ᱠᱟᱱᱟ᱾ ᱟᱨ ᱚᱱᱟ ᱪᱮᱛᱟᱱᱟᱜ ᱠᱟᱹᱞᱤ ᱨᱮ, ᱦᱟᱹᱴᱤᱧ ᱨᱮ ᱪᱮᱫ ᱵᱚᱱ ᱯᱟᱲᱦᱟᱣ ᱞᱮᱫᱟ? 13 ᱦᱟᱹᱴᱤᱧ, ᱢᱟᱛᱷᱟᱭ ᱨᱮᱭᱟᱜ 13 ᱦᱟᱹᱴᱤᱧ 31 ᱠᱟᱹᱞᱤ ᱨᱮ ᱪᱮᱫ ᱮ ᱢᱮᱱᱫᱟ? ᱛᱩᱲᱤ ᱡᱟᱝ ᱞᱮᱠᱟᱱᱟᱜ ᱠᱟᱱᱟ ᱥᱮᱨᱢᱟ ᱨᱟᱡᱽ ᱫᱚ᱾ ᱩᱱᱤ ᱪᱟᱥᱟ ᱦᱚᱲ ᱫᱚ ᱚᱱᱟ ᱛᱩᱲᱤ ᱡᱟᱝ, ᱠᱟᱹᱴᱤᱡ ᱢᱟᱪᱷᱟ ᱛᱩᱲᱤ ᱡᱟᱝ ᱮ ᱢᱚᱡᱽ ᱜᱮ ᱚᱱᱟ ᱵᱟᱲᱜᱮ ᱨᱮᱭᱟᱜ ᱦᱟᱥᱟᱭ ᱵᱮᱱᱟᱣ ᱫᱟ, ᱟᱨᱮ ᱥᱤ ᱞᱟᱹᱦᱩᱫ ᱫᱟ, ᱚᱱᱟᱨᱮ ᱮᱨ ᱫᱟ, ᱚᱱᱟ ᱠᱷᱚᱡ ᱟᱭᱢᱟ ᱩᱯᱡᱟᱣ ᱦᱩᱭᱩᱜ ᱠᱟᱱᱟ᱾ ᱟᱨ ᱟᱭᱟᱜ ᱜᱷᱟᱨᱚᱸᱡᱽ ᱨᱮᱭᱟᱜ ᱟᱭ ᱥᱨᱳᱛ ᱰᱷᱮᱨᱚᱜ ᱠᱟᱱ ᱛᱟᱭᱟ᱾ ᱛᱤᱦᱤᱧ ᱥᱮᱨᱢᱟ ᱨᱟᱡᱽ ᱦᱚᱸ ᱟᱢ ᱨᱮ ᱤᱥᱥᱚᱨᱟᱜ ᱢᱚᱱᱮ ᱦᱩᱭ ᱞᱮᱱᱠᱷᱟᱡ, ᱤᱥᱥᱚᱨ ᱜᱩᱱ ᱢᱟᱱᱟᱣ ᱰᱚᱵᱚᱜ ᱡᱚᱦᱟᱨ, ᱩᱱᱤᱭᱟᱜ ᱠᱟᱛᱷᱟ ᱠᱚ ᱱᱚᱜᱼᱚᱭ ᱫᱤᱱᱟᱹᱢ ᱫᱤᱱ ᱟᱸᱡᱚᱢ, ᱩᱱᱤ ᱚᱬᱦᱮ ᱥᱟᱨᱦᱟᱣᱤ, ᱩᱱᱤ ᱢᱟᱱᱚᱛᱤ, ᱜᱷᱟᱨᱚᱸᱡᱽ ᱨᱮᱱ ᱡᱚᱛᱚ ᱦᱚᱲ ᱫᱩᱲᱩᱵ ᱠᱟᱛᱮ ᱩᱱᱤ ᱤᱥᱥᱚᱨ ᱚᱠᱟ ᱯᱮ ᱜᱩᱱ ᱢᱟᱱᱟᱣ ᱰᱚᱵᱚᱜ ᱡᱚᱦᱟᱨᱟᱭ ᱠᱟᱱ, ᱫᱤᱱᱟᱹᱢ ᱫᱤᱱ ᱢᱤᱫ ᱜᱷᱟᱹᱲᱤ ᱠᱟᱛᱮ ᱩᱱᱤ ᱤᱥᱥᱚᱨ ᱞᱟᱹᱜᱤᱫ ᱩᱱᱤᱭᱟᱜ ᱠᱟᱛᱷᱟ ᱠᱚ ᱯᱟᱲᱦᱟᱣ, ᱡᱚᱛᱚ ᱦᱚᱲ ᱫᱩᱲᱩᱵ ᱠᱟᱛᱮ ᱩᱱᱤ ᱤᱥᱥᱚᱨ ᱚᱬᱦᱮ ᱥᱟᱨᱦᱟᱣ, ᱩᱱᱤ ᱜᱩᱱ ᱢᱟᱱᱟᱣ ᱰᱚᱵᱚᱜ ᱡᱚᱦᱟᱨᱟᱭ, ᱠᱚᱭ ᱡᱚᱝ ᱥᱮᱫ ᱞᱮᱠᱟᱛᱮ, ᱜᱤᱨᱡᱟᱹ ᱫᱮᱣᱟ ᱪᱟᱞᱟᱜ ᱥᱮᱫ ᱞᱮᱠᱟᱛᱮ, ᱡᱩᱫᱤ ᱟᱯᱮ ᱫᱤᱱᱟᱹᱢ ᱫᱤᱱ ᱡᱩᱫᱤ ᱟᱢᱟᱜ ᱜᱷᱟᱨᱚᱸᱡᱽ ᱨᱮ ᱚᱱᱠᱟ ᱦᱩᱭᱩᱜ ᱠᱟᱱ ᱠᱷᱟᱡ, ᱢᱮᱛᱟᱜ ᱢᱮ ᱚᱱᱟ ᱛᱩᱲᱤ ᱡᱟᱝ ᱞᱮᱠᱟᱱᱟᱜ ᱠᱟᱹᱴᱤᱡ ᱢᱟᱪᱷᱟ ᱚᱱᱟ ᱚᱠᱟ ᱤᱛᱟᱹ ᱠᱟᱱ, ᱚᱱᱟ ᱫᱚ ᱢᱚᱡᱽ ᱜᱮ ᱟᱢ ᱫᱚ ᱟᱯᱮᱭᱟᱜ ᱜᱷᱟᱨᱚᱸᱡᱽ ᱨᱮᱭᱟᱜ ᱵᱟᱲᱜᱮ ᱨᱮᱢ ᱨᱚᱦᱚᱭ ᱫᱟ ᱥᱮ ᱮᱨ ᱫᱟᱢ, ᱟᱨ ᱚᱱᱟ ᱫᱚ ᱢᱤᱫ ᱫᱤᱱ ᱮᱠᱫᱚᱢ ᱡᱟᱱᱟᱢᱚᱜᱼᱟ ᱟᱨ ᱟᱭᱢᱟ ᱩᱯᱡᱟᱣ ᱪᱮᱫ ᱞᱮᱠᱟ ᱩᱱᱤ ᱪᱟᱥᱟ ᱦᱚᱲᱟᱜ ᱚᱲᱟᱜ ᱨᱮ ᱵᱟᱲᱜᱮ ᱨᱮ ᱦᱩᱭᱩᱜ ᱠᱟᱱ ᱛᱟᱭ ᱟᱨ ᱢᱟᱨᱟᱝ ᱟᱭ ᱥᱨᱳᱛ ᱦᱩᱭᱩᱜ ᱠᱟᱱ ᱛᱟᱭᱟ, ᱚᱱᱠᱟ ᱜᱮ ᱫᱷᱚᱨᱚᱢ ᱡᱤᱭᱚᱱ ᱨᱮ ᱟᱯᱮᱭᱟᱜ ᱜᱷᱟᱨᱚᱸᱡᱽ ᱨᱮ ᱢᱟᱨᱟᱝ ᱩᱛᱟᱹᱨ ᱵᱷᱚᱨ ᱟᱨ ᱥᱟᱹᱦᱟᱹᱭ ᱟᱯᱮᱭᱟᱜ ᱜᱷᱟᱨᱚᱸᱡᱽ ᱨᱮ ᱦᱩᱭᱩᱜᱼᱟ᱾ ᱱᱚᱝᱠᱟ ᱚᱱᱟ ᱛᱩᱲᱤ ᱡᱟᱝ ᱞᱮᱠᱟ ᱟᱨ ᱚᱱᱠᱟ ᱞᱮᱠᱟ ᱚᱱᱟ ᱫᱷᱚᱨᱚᱢ ᱟᱨ ᱢᱟᱹᱦᱤᱢᱟ ᱟᱨ ᱥᱟᱨᱦᱟᱣ ᱤᱥᱥᱚᱨᱟᱜ ᱦᱩᱭᱩᱜ ᱠᱟᱱ ᱠᱷᱟᱡ, ᱢᱤᱫ ᱫᱤᱱ ᱱᱚᱣᱟ ᱫᱷᱟᱹᱨᱛᱤ ᱵᱟᱹᱜᱤᱭᱟᱜ ᱛᱟᱭᱚᱢ, ᱱᱚᱣᱟ ᱫᱷᱟᱹᱨᱛᱤ ᱵᱟᱹᱜᱤᱭᱟᱜ ᱛᱟᱭᱚᱢ ᱟᱢᱟᱜ ᱡᱤᱭᱚᱱ ᱨᱮ ᱚᱠᱟ ᱢᱟᱨᱟᱝ ᱟᱸᱥ ᱢᱮᱱᱟᱜ, ᱚᱠᱟ ᱟᱸᱥ ᱛᱮᱦᱮᱧ, ᱚᱠᱟ ᱟᱸᱥ ᱠᱟᱛᱮ ᱛᱮᱦᱮᱧ ᱫᱚ ᱯᱨᱚᱵᱷᱩ ᱡᱤᱥᱩ ᱢᱟᱹᱥᱤ ᱟᱢᱮᱢ ᱯᱟᱸᱡᱟᱣ ᱠᱟᱫᱮ, ᱚᱠᱟ ᱟᱸᱥ ᱠᱟᱛᱮ ᱛᱮᱦᱮᱧ ᱤᱥᱥᱚᱨ ᱛᱟᱭᱱᱚᱢ ᱛᱮᱢ ᱛᱟᱲᱟᱢ ᱫᱟ, ᱚᱠᱟ ᱟᱸᱥ ᱠᱟᱛᱮ ᱥᱚᱥᱛᱚᱨ ᱨᱮᱭᱟᱜ ᱠᱟᱛᱷᱟ ᱠᱚᱢ ᱟᱸᱡᱚᱢ ᱫᱟ, ᱚᱠᱟ ᱟᱸᱥ ᱠᱟᱛᱮ ᱛᱮᱦᱮᱧ ᱱᱚᱣᱟ ᱠᱚ ᱵᱷᱤᱰᱤᱭᱳ ᱟᱢᱮᱢ ᱧᱮᱞᱮᱫ ᱠᱟᱱ ᱟᱨ ᱚᱱᱠᱟᱢ ᱠᱟᱹᱢᱤᱭᱮᱫ ᱠᱟᱱ ᱠᱷᱟᱡ, ᱫᱤᱱᱟᱹᱢ ᱫᱤᱱ ᱢᱮᱛᱟᱜ ᱢᱮ ᱚᱱᱟ ᱛᱩᱲᱤ ᱡᱟᱝ ᱞᱮᱠᱟ, ᱪᱮᱫ ᱞᱮᱠᱟ ᱩᱱᱤ ᱪᱟᱥᱟ ᱦᱚᱲᱟᱜ ᱵᱟᱲᱜᱮ ᱨᱮ ᱟᱭᱢᱟ ᱩᱛᱟᱹᱨ ᱩᱯᱡᱟᱣ ᱦᱩᱭᱩᱜ ᱠᱟᱱᱟ, ᱟᱭᱢᱟ ᱩᱛᱟᱹᱨ ᱫᱟᱱᱟ ᱦᱩᱭᱩᱜ ᱠᱟᱱ ᱛᱟᱭᱟ, ᱟᱭᱢᱟ ᱩᱛᱟᱹᱨᱮ ᱪᱟᱥ ᱫᱟ ᱟᱨ ᱟᱭᱢᱟ ᱦᱩᱭᱩᱜ ᱠᱟᱱ ᱛᱟᱭᱟ, ᱚᱱᱟ ᱫᱚᱭ ᱟᱹᱠᱷᱨᱤᱧ ᱫᱟ, ᱚᱱᱟ ᱫᱚᱭ ᱥᱩᱱᱩᱢ ᱫᱟ, ᱚᱱᱠᱟ ᱞᱮᱠᱟᱛᱮ ᱜᱷᱟᱨᱚᱸᱡᱽ ᱫᱚ ᱨᱟᱹᱥᱠᱟᱹ ᱦᱤᱡᱩᱜ ᱠᱟᱱ ᱛᱟᱠᱚᱣᱟ᱾ ᱚᱱᱟ ᱴᱟᱠᱟ ᱯᱚᱭᱥᱟ ᱛᱮ ᱡᱚᱛᱚᱣᱟᱜ ᱠᱚ ᱠᱟᱹᱢᱤ ᱫᱟᱲᱮᱭᱟᱜ ᱠᱟᱱᱟ᱾ ᱚᱱᱠᱟᱜᱮ ᱫᱤᱱᱟᱹᱢ ᱫᱤᱱ ᱡᱩᱫᱤ ᱠᱚᱭ ᱡᱚᱝ ᱥᱮᱫ ᱞᱮᱠᱟᱛᱮ, ᱫᱮᱣᱟ ᱥᱮᱣᱟ ᱥᱮᱫ ᱞᱮᱠᱟᱛᱮ ᱟᱯᱮᱭᱟᱜ ᱜᱷᱟᱨᱚᱸᱡᱽ ᱨᱮ ᱦᱩᱭᱩᱜ ᱠᱟᱱ ᱠᱷᱟᱡ, ᱟᱛᱢᱤᱠ ᱡᱤᱭᱚᱱ ᱨᱮ ᱟᱢ ᱫᱚᱢ ᱞᱟᱦᱟ ᱤᱫᱤᱜᱼᱟ᱾ ᱟᱨ ᱥᱮᱨᱢᱟ ᱨᱟᱡᱽ ᱨᱮᱭᱟᱜ ᱟᱢᱟᱜ ᱟᱸᱥ ᱚᱠᱟ ᱠᱟᱱ, ᱚᱱᱟ ᱫᱚ ᱯᱩᱨᱟᱹᱜ ᱛᱟᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱵᱟᱨᱭᱟ ᱫᱷᱟᱨᱟ ᱛᱮ ᱛᱮᱦᱮᱧ ᱵᱩᱡᱷᱟᱹᱣ ᱦᱩᱭᱩᱜ ᱠᱟᱱᱟ᱾ ᱛᱩᱲᱤ ᱡᱟᱝ ᱵᱟᱵᱚᱫ ᱨᱮᱜᱮ ᱪᱮᱫᱟᱜ ᱤᱥᱥᱚᱨ ᱫᱚ ᱛᱮᱦᱮᱧ, ᱥᱮ ᱱᱚᱣᱟ ᱥᱚᱥᱛᱚᱨ ᱨᱮᱫᱚ ᱪᱮᱫᱟᱜ ᱛᱮᱦᱮᱧ ᱟᱵᱚᱭ ᱢᱮᱛᱟᱣᱟᱵᱚᱱ ᱠᱟᱱᱟ, ᱛᱩᱲᱤ ᱡᱟᱝ ᱞᱮᱠᱟ ᱠᱟᱹᱴᱤᱡ ᱢᱟᱪᱷᱟ, ᱟᱹᱰᱤ ᱰᱷᱮᱨ ᱵᱤᱥᱣᱟᱹᱥ ᱵᱟᱹᱱᱩᱜ ᱛᱟᱢ ᱨᱮᱦᱚᱸ, ᱢᱮᱱᱠᱷᱟᱱ ᱛᱩᱲᱤ ᱡᱟᱝ ᱞᱮᱠᱟ ᱛᱮᱦᱮᱧ ᱦᱩᱭᱩᱜ ᱡᱟᱹᱨᱩᱲ ᱠᱟᱱᱟ᱾ ᱟᱢ ᱛᱮᱦᱮᱧ ᱠᱷᱟᱸᱫᱽᱨᱤᱧ ᱛᱮ ᱦᱩᱫᱤᱥ ᱢᱮ, ᱚᱠᱟ ᱴᱷᱟᱹᱭ ᱠᱷᱚᱡ ᱛᱮᱦᱮᱧ ᱱᱚᱣᱟ ᱵᱷᱤᱰᱤᱭᱳ ᱟᱢᱮᱢ ᱧᱮᱞ ᱮᱫᱟ, ᱚᱠᱟ ᱡᱟᱦᱟᱸ ᱡᱟᱭᱜᱟ ᱠᱷᱚᱡ ᱜᱮ ᱱᱚᱣᱟ ᱵᱷᱤᱰᱤᱭᱳ ᱟᱢᱮᱢ ᱧᱮᱞᱮᱫ ᱠᱟᱱ, ᱡᱟᱦᱟᱸ ᱞᱮᱠᱟ ᱚᱵᱚᱥᱛᱟ ᱨᱮᱜᱮ ᱛᱮᱦᱮᱧ ᱱᱤᱛᱚᱜ ᱢᱮᱱᱟᱢ ᱟᱢ, ᱡᱟᱦᱟᱸ ᱛᱤᱱᱟᱹᱜ ᱜᱮᱢ ᱯᱟᱲᱦᱟᱣ ᱠᱟᱜ ᱟᱢ, ᱡᱟᱦᱟᱸ ᱛᱤᱱᱟᱹᱜ ᱜᱮ ᱚᱲᱟᱜ ᱨᱮ ᱡᱚᱢ ᱧᱩ ᱢᱮᱱᱟᱜ ᱛᱟᱢ, ᱡᱟᱦᱟᱸ ᱞᱮᱠᱟᱱ ᱜᱷᱟᱨᱚᱸᱡᱽ ᱠᱷᱚᱡ ᱠᱟᱱ ᱜᱮᱭᱟᱢ ᱟᱢ, ᱢᱮᱱᱠᱷᱟᱡ ᱛᱮᱦᱮᱧ ᱟᱢ ᱦᱩᱫᱤᱥ ᱞᱮᱠᱟᱣ ᱠᱟᱜ, ᱟᱢ ᱪᱮᱫ ᱞᱮᱠᱟ ᱱᱚᱣᱟ ᱛᱩᱲᱤ ᱡᱟᱝ ᱞᱮᱠᱟ ᱠᱟᱹᱴᱤᱡ ᱪᱟᱞᱟᱝ ᱟᱢ ᱨᱮ ᱵᱤᱥᱣᱟᱹᱥ ᱦᱮᱱᱟᱜ ᱥᱮ ᱵᱟᱝ? ᱠᱟᱹᱴᱤᱡ ᱪᱟᱞᱟᱝ ᱟᱢ ᱨᱮ ᱤᱥᱥᱚᱨ ᱞᱟᱹᱜᱤᱫ ᱟᱸᱥ ᱢᱮᱱᱟᱜ ᱥᱮ ᱵᱟᱝ? ᱤᱥᱥᱚᱨ ᱞᱟᱹᱜᱤᱫ ᱫᱮᱣᱟ ᱥᱮᱣᱟ ᱢᱮᱱᱟᱜ ᱥᱮ ᱵᱟᱝ? ᱛᱮᱦᱮᱧ ᱡᱩᱫᱤ ᱵᱟᱹᱱᱩᱜ ᱠᱷᱟᱡ, ᱛᱮᱦᱮᱧ ᱦᱚᱸ ᱟᱹᱛ ᱟᱨ ᱚᱠᱛᱮ ᱢᱮᱱᱟᱜᱼᱟ᱾ ᱟᱢᱟᱜ ᱢᱚᱱ ᱠᱚ ᱟᱹᱪᱩᱨ ᱛᱟᱢ, ᱤᱥᱥᱚᱨ ᱫᱮᱣᱟ ᱥᱮᱣᱟ ᱞᱟᱹᱜᱤᱫ ᱟᱢᱟᱜ ᱢᱚᱱᱮ ᱠᱚ ᱟᱹᱪᱩᱨ ᱛᱟᱢ, ᱟᱢᱟᱜ ᱢᱚᱱᱮ ᱠᱚ ᱞᱟᱦᱟᱭ ᱛᱟᱢ, ᱡᱮᱢᱚᱱ ᱩᱱᱤ ᱟᱢᱮᱢ ᱜᱩᱱ ᱢᱟᱱᱟᱣ ᱰᱚᱵᱚᱜ ᱡᱚᱦᱟᱨᱟᱭ᱾ ᱟᱨ ᱚᱱᱟ ᱛᱩᱲᱤ ᱡᱟᱝ ᱞᱮᱠᱟ ᱡᱩᱫᱤ ᱟᱢᱨᱮ ᱵᱤᱥᱣᱟᱹᱥ ᱟᱨ ᱛᱩᱲᱤ ᱡᱟᱝ ᱞᱮᱠᱟᱱᱟᱜ ᱚᱱᱟ ᱫᱮᱣᱟ ᱥᱮᱣᱟ, ᱠᱚᱭ ᱡᱚᱝ, ᱤᱥᱥᱚᱨᱟᱜ ᱠᱟᱛᱷᱟ ᱯᱟᱲᱦᱟᱣ, ᱚᱱᱠᱟᱱᱟᱜ ᱫᱤᱱᱟᱹᱢ ᱫᱤᱱ ᱜᱩᱱ ᱠᱚ ᱡᱩᱫᱤ ᱟᱯᱮᱭᱟᱜ ᱜᱷᱟᱨᱚᱸᱡᱽ ᱨᱮ ᱢᱮᱱᱟᱜ ᱠᱷᱟᱡ, ᱠᱷᱟᱹᱴᱤ ᱜᱮ ᱥᱮᱨᱢᱟ ᱨᱟᱡᱽ ᱨᱮ ᱟᱸᱥ ᱯᱩᱨᱟᱹᱜᱼᱟ᱾ ᱟᱨ ᱚᱱᱟ ᱜᱷᱟᱨᱚᱸᱡᱽ ᱨᱮ ᱨᱩᱣᱟᱹ ᱦᱟᱹᱥᱩ ᱵᱟᱝ ᱦᱤᱡᱩᱜᱼᱟ᱾ ᱟᱨ ᱚᱱᱟ ᱡᱩᱨᱤᱯᱟᱹᱨᱤ ᱨᱮ ᱮᱯᱮᱨ ᱦᱮᱸᱰᱮᱡ ᱚᱠᱟ ᱦᱩᱭᱩᱜ ᱠᱟᱱ, ᱚᱱᱟ ᱫᱚ ᱪᱟᱵᱟᱜᱼᱟ᱾ ᱛᱮᱦᱮᱧ ᱟᱢ ᱠᱟᱹᱴᱤᱡ ᱪᱟᱞᱟᱝ ᱦᱚᱸ ᱵᱤᱥᱣᱟᱹᱥ ᱟᱢ ᱨᱮ ᱦᱩᱭᱩᱜ ᱡᱟᱹᱨᱩᱲ ᱠᱟᱱᱟ᱾ ᱛᱮᱦᱮᱧ ᱨᱮᱱ ᱢᱟᱱᱣᱟ ᱵᱚᱱ ᱧᱮᱞ ᱠᱮᱠᱚᱣᱟ, ᱟᱹᱰᱤ ᱰᱷᱤᱴ, ᱟᱹᱰᱤ ᱚᱦᱚᱝᱠᱟᱨ, ᱟᱹᱰᱤ ᱜᱷᱚᱢᱚᱱᱰ, ᱟᱹᱰᱤ ᱵᱟᱰᱟᱭ ᱢᱮᱱᱟᱜ ᱛᱟᱠᱚᱣᱟ᱾ ᱤᱧ ᱫᱚ ᱢᱤᱫᱴᱮᱡ ᱫᱷᱚᱨᱚᱢ ᱦᱚᱲ ᱠᱟᱹᱱᱟᱹᱧ, ᱤᱧ ᱫᱚ ᱟᱭᱢᱟᱧ ᱵᱟᱰᱟᱭᱟ, ᱤᱧ ᱫᱚ ᱟᱭᱢᱟᱧ ᱯᱟᱲᱦᱟᱣ ᱠᱟᱜᱼᱟ, ᱤᱧ ᱫᱚ ᱡᱚᱛᱚᱧ ᱵᱩᱡᱷᱟᱹᱣ ᱫᱟᱲᱮᱭᱟᱜᱼᱟ᱾ ᱚᱱᱠᱟ ᱞᱮᱠᱟ ᱛᱮᱠᱚ ᱰᱷᱤᱴ ᱪᱟᱵᱟᱣ ᱠᱟᱱᱟ᱾ ᱟᱨ ᱥᱚᱥᱛᱚᱨ ᱨᱮᱵᱚᱱ ᱧᱮᱞ ᱠᱮᱭᱟ, ᱢᱟᱨᱮ ᱱᱤᱭᱚᱢ ᱠᱚᱨᱮ ᱡᱩᱫᱤ ᱵᱚᱱ ᱧᱮᱞ ᱞᱮᱠᱷᱟᱡ, ᱰᱷᱤᱴ ᱤᱭᱟᱹ ᱛᱮᱜᱮ ᱤᱥᱥᱚᱨ ᱫᱚᱭ ᱨᱟᱸᱜᱟᱣ ᱞᱮᱱᱟ ᱟᱨ ᱢᱟᱨᱟᱝ ᱢᱟᱨᱟᱝ ᱥᱟᱹᱡᱟᱹᱭ ᱠᱚᱭ ᱮᱢ ᱠᱟᱣᱟᱫ ᱠᱚᱣᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱢ ᱦᱩᱫᱤᱥ ᱦᱩᱭᱩᱜ ᱛᱟᱢᱟ᱾ ᱛᱮᱦᱮᱧ ᱦᱚᱸ ᱡᱩᱫᱤ ᱦᱟᱱᱛᱮ ᱱᱟᱛᱮ ᱠᱟᱹᱞᱟᱹᱝ ᱰᱟᱹᱞᱟᱹᱝ ᱮᱢ ᱟᱥᱚᱜ ᱴᱟᱭᱚᱜ ᱡᱩᱫᱤᱢ ᱫᱟᱬᱟ ᱵᱟᱲᱟᱭ ᱠᱟᱱ ᱠᱷᱟᱡ, ᱟᱥᱚᱜ ᱴᱟᱭᱚᱜ ᱟᱢᱟᱜ ᱢᱚᱱ ᱠᱚ ᱢᱮᱱᱟᱜ ᱠᱷᱟᱡ, ᱛᱮᱦᱮᱧ ᱥᱟᱹᱨᱤ ᱤᱥᱥᱚᱨ ᱵᱟᱢ ᱵᱟᱰᱟᱭ ᱠᱟᱫᱮ ᱠᱷᱟᱡ, ᱛᱮᱦᱮᱧ ᱥᱟᱹᱨᱤᱭᱟᱜ ᱛᱮ ᱵᱟᱢ ᱵᱟᱰᱟᱭ ᱠᱟᱫᱮ ᱠᱷᱟᱡ, ᱢᱟᱹᱥᱤ ᱜᱷᱟᱨᱚᱸᱡᱽ ᱨᱮᱱ ᱠᱟᱱ ᱜᱮᱭᱟᱢ, ᱢᱮᱱᱠᱷᱟᱡ ᱥᱟᱹᱨᱤ ᱤᱥᱥᱚᱨᱟᱜ ᱫᱩᱞᱟᱹᱲ ᱫᱚ ᱪᱮᱫ ᱠᱟᱱᱟ, ᱚᱱᱟ ᱛᱮᱦᱮᱧ ᱦᱚᱸ ᱵᱟᱢ ᱵᱟᱰᱟᱭ ᱠᱟᱜ ᱠᱷᱟᱡ, ᱡᱩᱫᱤ ᱛᱮᱦᱮᱧ ᱵᱟᱢ ᱵᱟᱰᱟᱭ ᱠᱟᱜ ᱠᱷᱟᱡ, ᱛᱮᱦᱮᱧ ᱫᱷᱟᱹᱵᱤᱡ ᱵᱟᱢ ᱵᱩᱡᱷᱟᱹᱣ ᱠᱟᱜ ᱠᱷᱟᱡ, ᱛᱮᱦᱮᱧ ᱟᱹᱛ ᱟᱨ ᱚᱠᱛᱮ ᱟᱢ ᱞᱟᱹᱜᱤᱫ ᱠᱟᱱᱟ᱾ ᱟᱢ ᱛᱩᱲᱤ ᱡᱟᱝ ᱞᱮᱠᱟ ᱦᱚᱸ ᱢᱟ ᱵᱤᱥᱣᱟᱹᱥ ᱟᱹᱜᱩᱭ ᱛᱟᱢ ᱟᱨ ᱩᱱᱤ ᱤᱥᱥᱚᱨ ᱴᱷᱮᱡ ᱥᱩᱨᱩᱜ ᱢᱮ ᱟᱨ ᱫᱤᱱᱟᱹᱢ ᱫᱤᱱ ᱩᱱᱤ ᱫᱮᱣᱟ ᱥᱮᱣᱟ ᱨᱮ ᱞᱟᱜᱟᱜ ᱢᱮ᱾ ᱢᱚᱱᱮ ᱥᱮᱡ ᱞᱮᱠᱟᱛᱮ, ᱠᱟᱹᱢᱤ ᱥᱮᱡ ᱞᱮᱠᱟᱛᱮ, ᱜᱤᱨᱡᱟᱹ ᱫᱮᱣᱟ ᱪᱟᱞᱟᱜ ᱥᱮᱡ ᱞᱮᱠᱟᱛᱮ, ᱠᱚᱭᱡᱚᱝ ᱥᱮᱡ ᱞᱮᱠᱟᱛᱮ, ᱩᱱᱤᱭᱟᱜ ᱠᱟᱛᱷᱟ ᱠᱚ ᱫᱤᱥᱟᱹᱭ ᱥᱮᱡ ᱞᱮᱠᱟᱛᱮ ᱟᱢᱟᱜ ᱢᱚᱱᱮ ᱞᱟᱜᱟᱣ ᱛᱟᱢ᱾ ᱤᱥᱥᱚᱨ ᱟᱢ ᱠᱷᱟᱹᱴᱤ ᱜᱮᱭ ᱵᱷᱚᱨ ᱢᱟ᱾ ᱥᱟᱹᱨᱤ ᱜᱮ ᱥᱟᱹᱨᱤ ᱜᱮ ᱯᱟᱹᱛᱭᱟᱹᱜ ᱢᱮ, ᱥᱟᱹᱨᱤ ᱥᱟᱹᱨᱤ ᱜᱮᱧ ᱵᱤᱥᱣᱟᱹᱥ ᱦᱚᱪᱚᱭᱮᱫ ᱢᱮ ᱠᱟᱱᱟ, ᱟᱢ ᱤᱥᱥᱚᱨ ᱠᱷᱟᱹᱴᱤ ᱜᱮᱭ ᱵᱷᱚᱨ ᱢᱟ᱾ ᱟᱨ ᱚᱱᱟ ᱱᱚᱣᱟ ᱫᱩᱠ ᱠᱷᱚᱡ, ᱱᱚᱣᱟ ᱢᱩᱥᱠᱤᱞ ᱠᱷᱚᱡ ᱟᱢᱮ ᱚᱣᱟᱨ ᱢᱮᱭᱟ᱾ ᱤᱥᱥᱚᱨᱟᱜ ᱫᱩᱞᱟᱹᱲ ᱟᱢ ᱛᱩᱞᱩᱡ ᱛᱟᱦᱮᱱᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱟᱢᱟᱜ ᱵᱤᱥᱣᱟᱹᱥ ᱞᱮᱠᱟ, ᱟᱯᱮ ᱜᱷᱟᱨᱚᱸᱡᱽ ᱨᱮᱭᱟᱜ ᱵᱤᱥᱣᱟᱹᱥ ᱞᱮᱠᱟ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱤᱥᱥᱚᱨᱮ ᱥᱟᱨᱦᱟᱣ ᱠᱚᱜ ᱢᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱯᱩᱥᱴᱟᱹᱣ ᱛᱮᱧ ᱵᱟᱰᱟᱭ ᱦᱚᱪᱚᱭᱮᱫ ᱵᱚᱱ ᱠᱟᱱᱟ, ᱱᱚᱣᱟ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱛᱤᱱᱟᱹᱜ ᱯᱮ ᱨᱮᱡᱤᱥᱴᱨᱮᱥᱚᱱ ᱠᱟᱱ ᱥᱮ ᱛᱤᱱᱟᱹᱜ ᱯᱮ ᱥᱮᱞᱮᱫ ᱠᱟᱱ ᱟᱨ ᱛᱤᱱᱟᱹᱜ ᱧᱩᱛᱩᱢ ᱠᱚᱯᱮ ᱚᱞ ᱦᱚᱪᱚ ᱟᱠᱟᱫ, ᱟᱯᱮ ᱡᱚᱛᱚ ᱞᱟᱹᱜᱤᱫ ᱫᱤᱱᱟᱹᱢ ᱫᱤᱱ ᱨᱮᱭᱟᱜ ᱠᱚᱭ ᱡᱚᱝ ᱨᱮ ᱟᱯᱮ ᱞᱟᱹᱜᱤᱫ ᱯᱩᱨᱟᱹ ᱥᱟᱞ ᱞᱮ ᱠᱚᱭ ᱡᱚᱝᱟ᱾ ᱛᱤᱱ ᱫᱷᱟᱹᱵᱤᱡ ᱟᱨ ᱡᱟᱣᱜᱮ ᱡᱮᱢᱚᱱ ᱱᱚᱣᱟ ᱜᱮ ᱟᱸᱥ ᱞᱮ ᱫᱚᱦᱚᱭᱮᱫᱟ, ᱡᱟᱣᱜᱮ ᱤᱥᱥᱚᱨᱟᱜ ᱫᱩᱞᱟᱹᱲ ᱟᱯᱮᱭᱟᱜ ᱜᱷᱟᱨᱚᱸᱡᱽ ᱨᱮ ᱛᱟᱦᱮᱱ᱾ ᱟᱫᱚ ᱟᱯᱮ ᱦᱚᱸ ᱡᱩᱫᱤ ᱜᱷᱟᱨᱚᱸᱡᱽ ᱨᱮ ᱥᱩᱞᱩᱠ ᱟᱨ ᱨᱟᱹᱥᱠᱟᱹ ᱥᱮ ᱤᱥᱥᱚᱨᱟᱜ ᱫᱩᱞᱟᱹᱲ ᱟᱢᱮᱢ ᱟᱴᱠᱟᱨᱮᱫ ᱠᱟᱱ ᱠᱷᱟᱡ, ᱱᱚᱣᱟ ᱴᱤᱢ ᱨᱮᱢ ᱥᱮᱞᱮᱫ ᱠᱟᱱᱟ ᱟᱨ ᱤᱥᱥᱚᱨᱟᱜ ᱫᱩᱞᱟᱹᱲᱮᱢ ᱟᱴᱠᱟᱨ ᱫᱟ, ᱛᱚᱵᱮ ᱯᱷᱳᱱ ᱠᱟᱛᱮ ᱡᱟᱹᱨᱩᱲ ᱵᱟᱰᱟᱭ ᱦᱚᱪᱚ ᱞᱮᱢ, ᱡᱮᱢᱚᱱ ᱟᱞᱮ ᱦᱚᱸ ᱟᱢ ᱥᱟᱶᱛᱮ ᱩᱱᱤ ᱤᱥᱥᱚᱨ ᱞᱮ ᱜᱩᱱ ᱢᱟᱱᱟᱣ ᱰᱚᱵᱚᱜ ᱡᱚᱦᱟᱨᱟᱭ, ᱚᱠᱚᱭ ᱫᱚ ᱟᱢᱟᱜ ᱡᱤᱭᱚᱱ ᱨᱮᱭ ᱠᱟᱹᱢᱤ ᱟᱠᱟᱫ᱾ ᱟᱨ ᱛᱮᱦᱮᱧ ᱦᱚᱸ ᱛᱤᱱᱟᱹᱜ ᱱᱚᱣᱟ ᱴᱤᱢ ᱨᱮ ᱵᱟᱯᱮ ᱡᱚᱲᱟᱣ ᱠᱟᱱᱟ, ᱟᱯᱮ ᱡᱚᱛᱚ ᱠᱚᱞᱮ ᱵᱟᱰᱟᱭ ᱦᱚᱪᱚᱭᱮᱫ ᱯᱮ ᱠᱟᱱᱟ, ᱱᱚᱣᱟ ᱴᱤᱢ ᱨᱮ ᱡᱚᱲᱟᱣ ᱠᱟᱛᱮ ᱟᱢ ᱦᱚᱸ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ᱾ ᱟᱫᱚ ᱱᱚᱜᱼᱚᱭ ᱧᱮᱞᱚᱜ ᱠᱟᱱ ᱥᱠᱨᱤᱱ ᱨᱮ, ᱱᱚᱜᱼᱚᱭ ᱧᱮᱞᱚᱜ ᱠᱟᱱ, ᱱᱚᱣᱟ ᱫᱚ ᱟᱞᱮᱭᱟᱜ ᱥᱚᱢᱯᱚᱨᱠ ᱱᱚᱢᱵᱚᱨ ᱠᱟᱱᱟ᱾ ᱟᱨ ᱱᱚᱣᱟ ᱨᱮ ᱯᱷᱳᱱ ᱠᱟᱛᱮ ᱯᱩᱥᱴᱟᱹᱣ ᱛᱮᱢ ᱵᱟᱰᱟᱭ ᱫᱟᱲᱮᱭᱟᱜᱼᱟ᱾ ᱡᱩᱫᱤ ᱫᱩᱠ ᱨᱮ ᱢᱮᱱᱟᱢ ᱠᱷᱟᱡ, ᱡᱩᱫᱤ ᱵᱷᱟᱵᱽᱱᱟ ᱪᱤᱱᱛᱟᱹ ᱨᱮ ᱢᱮᱱᱟᱢ ᱠᱷᱟᱡ, ᱡᱩᱫᱤ ᱠᱚᱥᱴᱚ ᱨᱮ ᱢᱮᱱᱟᱢ ᱠᱷᱟᱡ, ᱡᱩᱫᱤ ᱨᱤᱱ ᱦᱟᱢᱟᱞ ᱵᱩᱡᱷᱟ ᱨᱮ ᱢᱮᱱᱟᱢ ᱠᱷᱟᱡ, ᱟᱨ ᱫᱷᱟᱹᱨᱛᱤ ᱨᱮᱭᱟᱜ ᱥᱟᱭᱛᱟᱱᱟᱜ ᱵᱟᱹᱲᱤᱡ ᱡᱤᱣᱟᱜ ᱛᱚᱱᱚᱞ ᱛᱮ ᱡᱩᱫᱤᱢ ᱛᱚᱞ ᱠᱟᱱ ᱠᱷᱟᱡ, ᱡᱟᱣᱜᱮᱢ ᱵᱚᱛᱚᱨᱚᱜ ᱠᱟᱱᱟ, ᱢᱮᱛᱟᱜ ᱢᱮ ᱡᱟᱣᱜᱮ ᱥᱚᱭᱛᱟᱱᱮᱢ ᱧᱮᱞ ᱧᱟᱢᱮ ᱠᱟᱱᱟ, ᱟᱨ ᱚᱱᱠᱟ ᱞᱮᱠᱟᱱᱟᱜ ᱟᱭᱢᱟ ᱢᱩᱥᱠᱤᱞ ᱛᱮᱢ ᱛᱟᱦᱮᱱ ᱠᱟᱱᱟ, ᱛᱚᱵᱮ ᱚᱱᱠᱟᱱ ᱚᱵᱚᱥᱛᱷᱟ ᱨᱮ ᱡᱩᱫᱤ ᱢᱮᱱᱟᱢ ᱠᱷᱟᱡ, ᱯᱷᱳᱱ ᱨᱮ ᱥᱚᱢᱯᱚᱨᱠ ᱢᱮ ᱟᱨ ᱟᱢ ᱞᱟᱹᱜᱤᱫ ᱞᱮ ᱠᱚᱭ ᱡᱚᱝᱟ᱾ ᱟᱢ ᱱᱚᱣᱟ ᱴᱤᱢ ᱨᱮ ᱥᱮᱞᱮᱫ ᱠᱟᱛᱮ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ᱾ ᱟᱢ ᱞᱟᱹᱜᱤᱫ ᱞᱮ ᱠᱚᱭ ᱡᱚᱝᱟ᱾ ᱥᱟᱹᱨᱤᱜᱮ ᱟᱢᱟᱜ ᱡᱤᱭᱚᱱ ᱨᱮ, ᱟᱢᱟᱜ ᱜᱷᱟᱨᱚᱸᱡᱽ ᱨᱮ, ᱟᱢᱟᱜ ᱵᱤᱥᱣᱟᱹᱥ ᱞᱮᱠᱟ ᱚᱱᱮ ᱛᱩᱲᱤ ᱡᱟᱝ ᱪᱮᱫ ᱞᱮᱠᱟ ᱩᱱᱤ ᱦᱚᱲᱮ ᱟᱭᱟᱜ ᱢᱚᱡᱽ ᱵᱟᱲᱜᱮ ᱨᱮ ᱮᱨ ᱫᱟ, ᱟᱨ ᱚᱱᱟ ᱫᱚ ᱟᱭᱢᱟ ᱩᱛᱟᱹᱨ ᱦᱩᱭᱩᱜ ᱠᱟᱱᱟ᱾ ᱟᱨ ᱚᱱᱮ ᱛᱩᱲᱤ ᱡᱟᱝ ᱞᱮᱠᱟ ᱵᱤᱥᱣᱟᱹᱥ ᱠᱟᱛᱮ ᱩᱱᱤ ᱦᱚᱲ ᱪᱮᱫ ᱞᱮᱠᱟᱭ ᱠᱟᱹᱢᱤᱭᱮᱫ ᱠᱟᱱ, ᱚᱱᱮ ᱚᱱᱠᱟ ᱜᱮ ᱛᱮᱦᱮᱧ ᱟᱢ ᱨᱮᱦᱚᱸ ᱦᱩᱭ ᱠᱟᱛᱮ ᱤᱥᱥᱚᱨ ᱫᱚ ᱱᱚᱣᱟ ᱢᱩᱥᱠᱤᱞ ᱠᱷᱚᱡ ᱚᱠᱟ ᱞᱟᱹᱜᱤᱫ ᱛᱮᱦᱮᱧ ᱟᱢ ᱱᱮᱦᱚᱨᱮᱢ ᱫᱚᱦᱚ ᱥᱟᱱᱟᱭᱮᱫ ᱢᱮ ᱠᱟᱱ, ᱚᱱᱟ ᱢᱩᱥᱠᱤᱞ ᱠᱷᱚᱡ ᱟᱢᱮ ᱚᱣᱟᱨ ᱢᱮᱭᱟ, ᱠᱷᱟᱹᱴᱤ ᱜᱮᱭ ᱚᱣᱟᱨ ᱢᱮᱭᱟ, ᱥᱟᱹᱨᱤ ᱥᱟᱹᱨᱤ ᱜᱮᱭ ᱚᱣᱟᱨ ᱢᱮᱭᱟ᱾ ᱱᱤᱛ ᱟᱨᱦᱚᱸᱧ ᱢᱮᱛᱟᱢ ᱠᱟᱱᱟ, ᱤᱥᱥᱚᱨ ᱫᱚ ᱥᱟᱹᱨᱤ ᱜᱮ ᱱᱚᱣᱟ ᱵᱷᱟᱵᱽᱱᱟ ᱪᱤᱱᱛᱟᱹ ᱠᱷᱚᱡ ᱟᱢᱮ ᱚᱣᱟᱨ ᱢᱮᱭᱟ᱾ ᱛᱚᱵᱮ ᱵᱷᱤᱰᱤᱭᱳ ᱫᱚ ᱱᱚᱰᱮ ᱜᱮᱧ ᱢᱩᱪᱟᱹᱫ ᱫᱟ᱾ ᱡᱩᱫᱤ ᱟᱢ ᱦᱚᱸ ᱱᱚᱣᱟ ᱪᱮᱱᱮᱞ ᱵᱟᱢ ᱥᱟᱵᱥᱠᱨᱟᱭᱤᱵ ᱠᱟᱜ ᱠᱷᱟᱡ, ᱱᱚᱣᱟ ᱟᱞᱯᱷᱟ ᱟᱨ ᱳᱢᱮᱜᱟ ᱥᱚᱢᱵᱟᱫ ᱢᱟ ᱥᱟᱵᱥᱠᱨᱟᱭᱤᱵ ᱠᱟᱜ ᱢᱮ, ᱟᱨ ᱚᱱᱠᱟ ᱥᱮᱫ ᱞᱮᱠᱟᱛᱮ ᱵᱷᱤᱰᱤᱭᱳ ᱠᱚ ᱡᱮᱢᱚᱱ ᱫᱤᱱᱟᱹᱢ ᱫᱤᱱ ᱟᱨ ᱡᱟᱣᱜᱮ ᱟᱢᱮᱢ ᱧᱟᱢ ᱤᱫᱤ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱫᱚ ᱢᱤᱫᱴᱮᱡ ᱠᱚᱭᱡᱚᱝ ᱴᱤᱢ ᱠᱟᱱᱟ, ᱟᱨ ᱱᱚᱣᱟ ᱨᱮᱫᱚ 24 ᱜᱷᱚᱱᱴᱟ ᱯᱩᱨᱟᱹ ᱵᱚᱪᱷᱚᱨ ᱠᱚᱭᱡᱚᱝ ᱨᱮᱭᱟᱜ ᱫᱮᱣᱟ ᱥᱮᱣᱟ ᱪᱟᱞᱟᱜ ᱠᱟᱱᱟ᱾ ᱥᱤᱧ ᱧᱤᱫᱟᱹ ᱡᱚᱛᱚ ᱜᱷᱟᱹᱲᱤᱡ 24 ᱜᱷᱚᱱᱴᱟ ᱠᱚᱭᱡᱚᱝ ᱨᱮᱭᱟᱜ ᱫᱮᱣᱟ ᱥᱮᱣᱟ ᱪᱟᱞᱟᱜ ᱠᱟᱱᱟ᱾ ᱟᱢ ᱦᱚᱸᱢ ᱥᱮᱞᱮᱫ ᱫᱟᱲᱮᱭᱟᱜᱼᱟ᱾ ᱧᱟᱯᱟᱢ ᱟᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱟᱞᱮᱭᱟᱜ ᱱᱚᱣᱟ ᱴᱤᱢ ᱥᱮᱫ ᱠᱷᱚᱡ ᱩᱱ ᱦᱟᱹᱵᱤᱡ ᱠᱚᱭᱡᱚᱝ ᱨᱮ ᱛᱟᱦᱮᱱ ᱛᱟᱵᱚᱱ ᱯᱮ᱾ ᱱᱚᱣᱟ ᱟᱸᱥ ᱠᱟᱛᱮᱫ ᱜᱮ ᱟᱵᱚᱨᱮᱱ ᱯᱨᱚᱵᱷᱩ ᱡᱤᱥᱩ ᱢᱟᱹᱥᱤ ᱫᱚ ᱦᱚᱭ ᱨᱤᱢᱤᱞ ᱨᱮ ᱟᱵᱚ ᱤᱫᱤ ᱵᱚᱱ ᱞᱟᱹᱜᱤᱫ ᱟᱹᱰᱤ ᱩᱥᱟᱹᱨᱟ ᱜᱮ ᱦᱤᱡᱩᱜᱼᱟ᱾ ᱟᱫᱚ ᱟᱹᱰᱤ ᱪᱟᱢᱟᱲ ᱠᱟᱛᱮᱫ, ᱟᱹᱰᱤ ᱢᱚᱱᱮ ᱞᱟᱜᱟᱣ ᱠᱟᱛᱮᱫ ᱟᱢ ᱦᱚᱸ ᱠᱚᱭᱡᱚᱝ ᱢᱮ᱾ ᱤᱥᱥᱚᱨ ᱟᱢᱮ ᱵᱷᱚᱨ ᱢᱟ, ᱤᱥᱥᱚᱨ ᱟᱢᱮ ᱫᱩᱞᱟᱹᱲ ᱢᱮᱭᱟ, ᱤᱥᱥᱚᱨ ᱟᱢᱮ ᱚᱣᱟᱨ ᱢᱮᱭᱟ᱾ ᱟᱭᱟᱜ ᱡᱤᱭᱚᱱ ᱪᱮᱫ ᱞᱮᱠᱟ ᱡᱷᱟᱞᱠᱟᱜ, ᱪᱮᱫ ᱞᱮᱠᱟ ᱰᱤᱜᱽ ᱰᱤᱜᱽ ᱢᱟᱨᱥᱟᱞ ᱢᱮᱱᱟᱜ ᱢᱟᱹᱥᱤᱣᱟᱜ ᱡᱤᱭᱚᱱ, ᱚᱱᱠᱟ ᱟᱢᱟᱜ ᱡᱤᱭᱚᱱ ᱦᱚᱸ ᱦᱩᱭᱩᱜᱼᱟ᱾ ᱢᱟ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾